ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ᱾ ᱛᱮᱦᱮᱧ ᱫᱚ ᱦᱟᱸᱜ ᱵᱚᱱ ᱧᱟᱢ ᱟᱠᱟᱫᱮᱭᱟ ᱢᱟᱹᱱ ᱥᱤᱝᱨᱟᱹᱭ ᱢᱩᱨᱢᱩ ᱜᱚᱢᱠᱮ᱾ ᱱᱩᱭ ᱜᱚᱢᱠᱮ ᱫᱚ ᱵᱮᱞᱯᱟᱦᱟᱲᱤ SC ᱩᱥᱩᱞ ᱵᱤᱨᱫᱟᱹᱜᱟᱲ ᱨᱤᱱᱤᱡ ᱥᱟᱱᱛᱟᱲᱤ ᱥᱟᱛᱟᱢ ᱨᱤᱱᱤᱡ ᱢᱟᱪᱮᱫ ᱜᱚᱢᱠᱮ ᱠᱟᱱ ᱛᱟᱵᱚᱱᱟᱭ᱾ ᱚᱸᱰᱮ ᱥᱟᱱᱛᱟᱲᱤ ᱢᱤᱰᱤᱭᱟᱢ ᱛᱮ ᱪᱟᱞᱟᱜ ᱠᱟᱱ ᱛᱟᱵᱚᱱᱟ᱾ ᱟᱨ ᱟᱵᱚᱣᱟᱜ ᱱᱚᱜᱼᱚᱭ ᱦᱤᱡᱩᱜ ᱠᱟᱱᱟ ᱦᱟᱸᱜ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱠᱚ ᱵᱟᱠᱷᱨᱟ ᱛᱮᱜᱮ ᱛᱮᱦᱮᱧᱟᱜ ᱠᱩᱠᱞᱤ ᱨᱚᱯᱚᱲ ᱫᱚ ᱦᱟᱸᱜ ᱱᱚᱰᱮ ᱥᱮᱴᱮᱨ ᱦᱩᱭ ᱠᱟᱱᱟ ᱜᱚᱢᱠᱮ ᱴᱷᱮᱱ ᱜᱮ᱾ ᱤᱧ ᱫᱚ ᱢᱚᱱᱰᱚᱞ ᱥᱚᱨᱮᱱ, ᱵᱟᱦᱮᱨ ᱜᱨᱟᱢ KB ᱦᱟᱭ ᱥᱠᱩᱞ ᱨᱤᱱᱤᱡ ᱥᱟᱱᱛᱟᱲᱤ ᱥᱟᱛᱟᱢ ᱢᱟᱪᱮᱫ ᱠᱟᱱ ᱜᱤᱭᱟᱹᱧ᱾ ᱜᱚᱢᱠᱮ, ᱱᱤᱛᱚᱜ ᱫᱚ ᱞᱟᱹᱭ ᱛᱟᱞᱟᱝ ᱢᱮ, ᱵᱤᱱᱤᱰ ᱫᱚ ᱛᱤᱥ ᱠᱷᱚᱱ ᱦᱩᱭᱩᱜ ᱠᱟᱱ ᱛᱟᱠᱚᱣᱟ? ᱟᱫᱚ ᱱᱮᱥᱟᱜ ᱱᱚᱜᱼᱚᱭ ᱡᱟᱦᱟᱸ ᱵᱤᱱᱤᱰ, ᱢᱟᱫᱽᱫᱷᱚᱢᱤᱠ ᱵᱤᱱᱤᱰ, ᱚᱱᱟ ᱫᱟᱨᱟᱭ ᱠᱟᱱ ᱯᱷᱮᱵᱽᱨᱩᱣᱟᱨᱤ ᱨᱮᱱᱟᱜ 10 ᱢᱟᱹᱦᱤᱛ ᱠᱷᱚᱱ ᱮᱦᱚᱵᱚᱜ ᱠᱟᱱᱟ᱾ ᱟᱫᱚ ᱚᱱᱟᱨᱮ ᱯᱟᱹᱴᱷᱩᱣᱟᱹ ᱠᱚᱣᱟᱜ ᱚᱠᱛᱚ ᱫᱚ ᱟᱫᱚ ᱵᱟᱹᱱᱩᱜ ᱛᱟᱠᱚᱣᱟ, ᱜᱟᱯᱟ ᱛᱮᱫ ᱜᱮ ᱛᱟᱞᱟᱨᱮ ᱢᱮᱱᱟᱜᱼᱟ᱾ ᱛᱟᱦᱞᱮ ᱯᱳᱭᱞᱳ ᱦᱤᱞᱳᱜ ᱡᱟᱦᱟᱸ ᱢᱮᱱᱟᱜᱼᱟ, ᱚᱱᱟ ᱫᱚ ᱥᱟᱱᱛᱟᱲᱤ ᱥᱟᱛᱟᱢ ᱢᱮᱱᱟᱜᱼᱟ ᱦᱟᱸᱜ᱾ ᱥᱟᱱᱛᱟᱲᱤ ᱥᱟᱛᱟᱢ, ᱡᱟᱦᱟᱸ ᱫᱚ ᱯᱳᱭᱞᱳ ᱯᱟᱹᱨᱥᱤ ᱢᱮᱱᱛᱮ ᱠᱚ ᱢᱮᱛᱟᱜ ᱠᱟᱱᱟ᱾ ᱟᱪᱪᱷᱟ᱾ ᱯᱷᱟᱥᱴ ᱞᱮᱝᱜᱩᱭᱮᱡᱽ, ᱚᱱᱟᱜᱮ᱾ ᱛᱟᱦᱞᱮ ᱯᱟᱹᱴᱷᱩᱣᱟᱹ ᱠᱚ ᱱᱚᱣᱟ ᱞᱟᱹᱭ ᱟᱠᱚ ᱢᱮ ᱛᱟᱵᱚᱱ ᱡᱮ ᱪᱮᱫ ᱪᱮᱫ ᱞᱮᱠᱟ ᱠᱟᱛᱮ ᱩᱱᱠᱩ ᱵᱤᱱᱤᱰ ᱛᱮᱠᱚ ᱪᱟᱞᱟᱜᱼᱟ ᱮᱢᱚᱜ? ᱟᱫᱚ ᱱᱚᱣᱟ ᱢᱟᱫᱽᱫᱷᱚᱢᱤᱠ ᱵᱤᱱᱤᱰ ᱫᱚ ᱥᱮᱴᱮᱨ ᱩᱛᱟᱹᱨ ᱟᱠᱟᱱᱟ, ᱮᱠᱫᱚᱢ ᱫᱩᱣᱟᱹᱨ ᱜᱟᱱᱰᱟ ᱨᱮ ᱥᱮᱴᱮᱨ ᱟᱠᱟᱱᱟ᱾ ᱟᱫᱚ ᱱᱤᱛᱚᱜ ᱫᱚ ᱡᱟᱦᱟᱸᱭ ᱵᱤᱰᱟᱹᱦᱤ ᱠᱚ, ᱡᱟᱦᱟᱸᱭ ᱵᱤᱱᱤᱰ ᱠᱚ ᱮᱢ ᱫᱚ, ᱩᱱᱠᱩ ᱱᱤᱛᱚᱜ ᱫᱚ ᱟᱫᱚ ᱩᱭᱦᱟᱹᱨ ᱦᱩᱭᱩᱜ ᱛᱟᱠᱚᱣᱟ ᱡᱮ ᱵᱤᱱᱤᱰ ᱮᱢ ᱞᱟᱹᱜᱤᱫ ᱛᱮ ᱡᱟᱦᱟᱸ ᱡᱟᱦᱟᱸ ᱠᱚᱭ ᱯᱟᱲᱦᱟᱣ ᱟᱠᱟᱫᱟ, ᱚᱱᱟ ᱠᱚ ᱫᱚᱦᱲᱟ ᱟᱨᱚᱭ ᱯᱟᱲᱦᱟᱣ ᱫᱚᱦᱲᱟᱜᱼᱟ᱾ ᱟᱨ ᱢᱟᱨᱮ ᱠᱩᱠᱞᱤ ᱠᱚ ᱧᱮᱞ ᱠᱟᱛᱮ ᱡᱟᱦᱟᱸ ᱠᱚ ᱤᱢᱯᱚᱨᱴᱮᱱᱴ ᱠᱟᱱᱟ, ᱡᱟᱦᱟᱸ ᱠᱚ ᱦᱮᱡ ᱫᱟᱲᱮᱭᱟᱜᱼᱟ ᱠᱩᱠᱞᱤ ᱠᱚ, ᱱᱚᱝᱠᱟᱱᱟᱜ ᱠᱚ ᱟᱨᱦᱚᱸ ᱫᱚᱦᱲᱟ ᱯᱟᱲᱦᱟᱣ ᱧᱮᱞ ᱠᱟᱜ ᱥᱮ ᱯᱟᱲᱦᱟᱣ ᱠᱟᱜ᱾ ᱟᱨ ᱚᱸᱰᱮ ᱵᱤᱱᱤᱰ ᱛᱟᱞᱢᱟ ᱪᱟᱞᱟᱜ ᱞᱟᱹᱜᱤᱫ ᱛᱮ ᱟᱡ ᱥᱟᱯᱲᱟᱣ ᱨᱮ ᱛᱟᱦᱮᱱ ᱦᱩᱭᱩᱜ ᱛᱟᱭᱟ᱾ ᱜᱟᱯᱟ ᱨᱮᱜᱮ ᱡᱷᱚᱞᱟ ᱠᱚᱫᱚ ᱥᱮ ᱵᱮᱜᱽ ᱠᱚᱫᱚᱭ ᱥᱟᱢᱴᱟᱣ ᱠᱟᱜᱼᱟ᱾ ᱚᱱᱟ ᱨᱮᱫᱚ ᱟᱭᱟᱜ ᱡᱟᱦᱟᱸ ᱯᱤᱪ ᱵᱳᱨᱰ, ᱡᱟᱦᱟᱸ ᱫᱚ ᱚᱱᱮ ᱯᱟᱴᱟ ᱠᱷᱟᱛᱟ ᱦᱚᱸᱠᱚ ᱢᱮᱛᱟᱜ ᱜᱮᱭᱟ, ᱚᱱᱟᱭ ᱥᱟᱢᱴᱟᱣ ᱠᱟᱜᱼᱟ, ᱥᱠᱮᱞ ᱛᱟᱦᱮᱱ ᱛᱟᱭᱟ, ᱟᱨ ᱥᱟᱶᱛᱮ ᱯᱮᱱᱥᱤᱞ ᱦᱚᱸ ᱢᱤᱫᱴᱟᱝ ᱛᱟᱦᱮᱱ ᱛᱟᱭᱟ, ᱨᱟᱵᱟᱨ ᱦᱚᱸ ᱢᱤᱫᱴᱟᱝ ᱛᱟᱦᱮᱱ ᱛᱟᱭᱟ᱾ ᱟᱨ ᱵᱟᱨᱭᱟ ᱠᱷᱚᱱ ᱯᱮᱭᱟ ᱯᱩᱱᱭᱟ ᱜᱟᱱ ᱯᱮᱱ, ᱚᱱᱟ ᱫᱚ ᱵᱚᱞ ᱯᱮᱱ ᱦᱩᱭ ᱦᱚᱪᱚᱣᱟᱱ, ᱚᱱᱟ ᱫᱚ ᱵᱞᱮᱠ ᱟᱨ ᱵᱞᱩ ᱛᱟᱦᱮᱱ ᱛᱟᱭ ᱢᱟ ᱥᱚᱸᱜᱮ ᱨᱮ, ᱱᱚᱣᱟ ᱫᱚ ᱟᱞᱚᱭ ᱦᱤᱲᱤᱧ ᱢᱟ᱾ ᱟᱨ ᱤᱱᱟᱹ ᱥᱟᱶᱛᱮ ᱡᱚᱛᱚ ᱠᱷᱚᱱ ᱞᱟᱹᱠᱛᱤᱭᱟᱱᱟᱜ ᱫᱚ ᱦᱩᱭᱩᱜ ᱠᱟᱱᱟ ᱮᱰᱢᱤᱴ ᱟᱨ ᱨᱮᱡᱤᱥᱴᱨᱮᱥᱚᱱ᱾ ᱟᱪᱪᱷᱟ᱾ ᱱᱚᱣᱟ ᱵᱟᱝ ᱛᱟᱦᱮᱸ ᱞᱮᱱᱠᱷᱟᱱ ᱫᱚ ᱚᱱᱟ ᱛᱟᱞᱢᱟ ᱨᱮᱫᱚ ᱵᱟᱠᱚ ᱵᱚᱞᱚ ᱦᱚᱪᱚᱭᱟ ᱥᱮ ᱵᱟᱭ ᱫᱩᱲᱩᱵ ᱫᱟᱲᱮᱭᱟᱜ ᱜᱮᱭᱟ᱾ ᱟᱫᱚ ᱚᱱᱟᱛᱮ ᱩᱱᱤ ᱯᱟᱹᱴᱷᱩᱣᱟᱹ ᱫᱚ ᱡᱟᱦᱟᱸ ᱵᱤᱱᱤᱰ ᱮ ᱮᱢ ᱞᱟᱹᱜᱤᱫ ᱫᱚ ᱩᱱᱤ ᱫᱚ ᱛᱮᱭᱟᱨ ᱥᱟᱹᱛ ᱠᱚᱜ ᱢᱟᱭ ᱜᱟᱯᱟ ᱠᱷᱚᱱ ᱜᱮ᱾ ᱟᱨ ᱟᱭᱟᱜ ᱡᱟᱦᱟᱸ ᱤᱭᱩᱱᱤᱯᱷᱚᱨᱢ ᱠᱟᱱ ᱛᱟᱭᱟ, ᱥᱠᱩᱞ ᱨᱮ ᱡᱟᱦᱟᱸ ᱤᱭᱩᱱᱤᱯᱷᱚᱨᱢ, ᱢᱟᱱᱮ ᱡᱟᱦᱟᱸ ᱰᱨᱮᱥ ᱠᱚ ᱦᱚᱨᱚᱜᱮᱫ ᱫᱚ, ᱚᱱᱟ ᱦᱚᱨᱚᱜ ᱠᱟᱛᱮ ᱜᱮ ᱪᱟᱞᱟᱜ ᱢᱟᱭ᱾ ᱟᱨ ᱡᱩᱫᱤ ᱠᱚᱲᱟ ᱜᱤᱫᱽᱨᱟᱹ ᱠᱟᱱ ᱠᱷᱟᱱ ᱫᱚ ᱩᱱᱤ ᱫᱚ ᱩᱵ ᱠᱚᱦᱚᱸ ᱡᱩᱞᱩᱯ ᱠᱚᱜ ᱢᱟᱭ᱾ ᱮᱢᱚᱱ ᱪᱮᱫ ᱱᱚᱝᱠᱟ ᱦᱚᱸ ᱧᱮᱞ ᱟᱠᱟᱱᱟ ᱡᱮ ᱡᱟᱦᱟᱸ ᱡᱟᱢᱟ ᱠᱚ ᱚᱱᱛᱮ ᱦᱟᱴ ᱯᱟᱛᱟ ᱥᱮ ᱮᱴᱟᱜ ᱡᱟᱦᱟᱸ ᱠᱚᱨᱮ ᱫᱤᱱᱟᱹᱢ ᱦᱚᱨᱚᱜ ᱞᱟᱹᱜᱤᱫ ᱛᱮ ᱡᱟᱦᱟᱸ ᱞᱮᱠᱟᱱᱟᱜ ᱠᱚ ᱦᱚᱨᱚᱜ ᱫᱚ, ᱚᱱᱠᱟᱱᱟᱜ ᱫᱚ ᱵᱟᱝᱟ᱾ ᱮᱠᱟᱞᱛᱮ ᱤᱭᱩᱱᱤᱯᱷᱚᱨᱢ ᱥᱮ ᱥᱠᱩᱞ ᱨᱮᱱᱟᱜ ᱡᱟᱦᱟᱸ ᱰᱨᱮᱥ ᱠᱟᱱᱟ, ᱚᱱᱟ ᱦᱚᱨᱚᱜ ᱠᱟᱛᱮ ᱪᱟᱞᱟᱜ ᱞᱟᱹᱠᱛᱤ ᱠᱟᱱᱟ᱾ ᱟᱪᱪᱷᱟ, ᱩᱱᱠᱩ ᱫᱚ ᱮᱛᱚᱦᱚᱵ ᱫᱤᱱ ᱦᱤᱞᱳᱜ ᱫᱚ ᱞᱟᱦᱟᱛᱮ ᱪᱟᱞᱟᱜ ᱦᱩᱭᱩᱜ ᱛᱟᱠᱚᱣᱟ, ᱚᱱᱠᱟ? ᱦᱮᱸ, ᱮᱛᱚᱦᱚᱵ ᱫᱤᱱ ᱫᱚ ᱞᱟᱦᱟᱛᱮ ᱱᱤᱭᱟᱹ ᱦᱚᱛᱮ ᱛᱮ ᱪᱟᱞᱟᱣ ᱞᱟᱹᱠᱛᱤ ᱠᱟᱱᱟ᱾ ᱠᱚᱢ ᱠᱟᱛᱮ ᱵᱤᱱᱤᱰ ᱮᱦᱚᱵ ᱨᱮᱭᱟᱜ 1 ᱜᱷᱚᱱᱴᱟ ᱜᱟᱱ ᱢᱟᱲᱟᱝ ᱨᱮ ᱪᱟᱞᱟᱜ ᱞᱟᱹᱠᱛᱤ ᱠᱟᱱᱟ᱾ ᱪᱮᱫᱟᱜ ᱥᱮ ᱚᱠᱟ ᱵᱤᱨᱫᱟᱹᱜᱟᱲ ᱨᱮ ᱟᱠᱚᱣᱟᱜ ᱵᱤᱱᱤᱰ ᱛᱟᱞᱢᱟ ᱠᱟᱱ ᱛᱟᱠᱚᱣᱟ, ᱚᱸᱰᱮ ᱚᱠᱟ ᱴᱷᱮᱱ ᱟᱭᱟᱜ ᱫᱩᱲᱩᱵ ᱨᱮᱭᱟᱜ ᱢᱟᱹᱪᱤ ᱯᱟᱲᱟᱣ ᱟᱠᱟᱱ ᱛᱟᱭᱟ ᱥᱮ ᱥᱤᱴ ᱯᱟᱲᱟᱣ ᱟᱠᱟᱱ ᱛᱟᱭᱟ, ᱚᱱᱟ ᱯᱟᱸᱡᱟ ᱧᱟᱢ ᱦᱩᱭᱩᱜᱼᱟ᱾ ᱪᱮᱫᱟᱜ ᱥᱮ ᱠᱚᱢ ᱚᱠᱛᱚ ᱨᱮ ᱥᱮᱴᱮᱨ ᱞᱮᱱᱠᱷᱟᱱ ᱚᱱᱟ ᱠᱚ ᱯᱟᱸᱡᱟ ᱧᱟᱢ ᱛᱮ ᱠᱟᱹᱡ ᱱᱟᱣᱟ ᱛᱚ, ᱢᱟᱱᱮ ᱡᱤᱭᱚᱱ ᱨᱮᱱᱟᱜ ᱯᱳᱭᱞᱳ ᱵᱤᱱᱤᱰ ᱠᱟᱱ ᱛᱟᱭᱟ, ᱯᱳᱭᱞᱳ ᱵᱤᱰᱟᱹᱣ ᱠᱟᱱ ᱛᱟᱭᱟ᱾ ᱚᱱᱟ ᱠᱷᱟᱹᱛᱤᱨ ᱛᱮ ᱢᱚᱱᱮ ᱨᱮᱦᱚᱸ ᱠᱟᱹᱴᱤᱡ ᱴᱮᱱᱥᱮᱱ ᱥᱮ ᱠᱟᱹᱴᱤᱡ ᱵᱚᱛᱚᱨ ᱵᱚᱛᱚᱨ ᱧᱚᱜ ᱛᱟᱦᱮᱱ ᱜᱮᱭᱟ᱾ ᱟᱫᱚ ᱚᱱᱟᱛᱮ ᱢᱟᱲᱟᱝ ᱧᱚᱜ ᱨᱮ ᱛᱟᱦᱮᱸ ᱞᱮᱱᱠᱷᱟᱱ ᱫᱚ ᱟᱭᱟᱜ ᱚᱱᱟ ᱡᱟᱦᱟᱸ ᱥᱤᱴ ᱠᱟᱱ ᱛᱟᱭᱟ, ᱚᱠᱟᱨᱮ ᱫᱩᱲᱩᱵ ᱯᱟᱲᱟᱣ ᱟᱠᱟᱱ ᱛᱟᱭᱟ, ᱚᱱᱟ ᱦᱚᱸ ᱯᱟᱸᱡᱟ ᱧᱟᱢ ᱫᱟᱲᱮᱭᱟᱜᱼᱟ ᱟᱨ ᱵᱟᱭ ᱫᱷᱟᱣᱟ ᱫᱷᱟᱣᱤᱜᱼᱟ᱾ ᱟᱨ ᱡᱚᱛᱚ ᱠᱚ ᱵᱚᱞᱚ ᱪᱟᱵᱟ ᱜᱚᱫ ᱮᱱᱟ, ᱟᱡ ᱫᱚᱭ ᱛᱟᱭᱚᱢ ᱟᱠᱟᱱᱟ, ᱦᱟᱱᱛᱮ ᱫᱟᱹᱲᱟ ᱱᱟᱛᱮ ᱫᱟᱹᱲᱟ, ᱚᱠᱟ ᱴᱷᱮᱱᱮ ᱧᱟᱢ ᱮᱫᱟ ᱵᱟᱭ ᱧᱟᱢ ᱮᱫᱟ, ᱱᱚᱝᱠᱟ ᱦᱩᱭᱩᱜ ᱜᱮᱭᱟ᱾ ᱚᱱᱟᱛᱮ ᱠᱟᱹᱡ ᱢᱟᱲᱟᱝ ᱧᱚᱜ ᱨᱮ ᱥᱮᱴᱮᱨ ᱞᱮᱱᱠᱷᱟᱱ ᱟᱹᱰᱤ ᱜᱮ ᱵᱮᱥᱟ᱾ ᱟᱪᱪᱷᱟ, ᱪᱮᱫ ᱪᱮᱫ ᱠᱚ ᱢᱟᱱᱟ ᱢᱮᱱᱟᱜᱼᱟ ᱚᱸᱰᱮ? ᱟᱫᱚ ᱚᱸᱰᱮ ᱫᱚ ᱢᱟᱱᱟ ᱫᱚ ᱢᱳᱵᱟᱭᱤᱞ ᱯᱷᱳᱱ ᱤᱫᱤ ᱫᱚ ᱮᱠᱟᱞ ᱢᱟᱱᱟ ᱜᱮᱭᱟ᱾ ᱢᱳᱵᱟᱭᱤᱞ ᱯᱷᱳᱱ ᱟᱛᱮ ᱵᱤᱱᱤᱰ ᱛᱟᱞᱢᱟ ᱨᱮ ᱢᱤᱫᱴᱟᱝ ᱯᱟᱹᱴᱷᱩᱣᱟᱹ ᱜᱤᱫᱽᱨᱟᱹᱭ ᱵᱚᱞᱚ ᱞᱮᱱᱠᱷᱟᱱ ᱫᱚ ᱟᱨ ᱚᱸᱰᱮᱭ ᱧᱟᱢ ᱦᱚᱪᱚ ᱥᱮ ᱥᱟᱵ ᱦᱚᱪᱚ ᱞᱮᱱᱠᱷᱟᱱ ᱫᱚ, ᱩᱱᱤ ᱫᱚ 3 ᱥᱮᱨᱢᱟ ᱵᱷᱳᱨ ᱟᱫᱚ ᱵᱤᱱᱤᱰ ᱵᱟᱭ ᱮᱢ ᱫᱟᱲᱮᱭᱟᱜᱼᱟ᱾ ᱟᱪᱪᱷᱟ᱾ ᱥᱮ ᱡᱟᱦᱟᱸ ᱵᱤᱱᱤᱰ ᱠᱚᱭ ᱮᱢ ᱠᱟᱫᱟ ᱢᱟᱲᱟᱝ ᱛᱮ, ᱚᱱᱟ ᱢᱟᱫᱽᱫᱷᱚᱢᱤᱠ ᱯᱳᱭᱞᱳ ᱫᱤᱱ ᱮ ᱮᱢ ᱠᱮᱫᱟ, ᱫᱚᱥᱟᱨ ᱛᱮᱥᱟᱨ ᱮ ᱮᱢ ᱠᱟᱫᱟ, ᱢᱮᱱᱠᱷᱟᱱ ᱢᱩᱪᱟᱹᱫ ᱫᱤᱱ ᱥᱮ ᱢᱩᱪᱟᱹᱫ ᱢᱟᱲᱟᱝ ᱦᱤᱞᱳᱜ ᱚᱱᱠᱟᱱᱟᱜ ᱨᱮ ᱧᱟᱢ ᱦᱚᱪᱚᱭᱮᱱᱟᱭ ᱡᱩᱫᱤ, ᱛᱟᱦᱞᱮ ᱩᱱᱤ ᱫᱚ ᱯᱩᱨᱟᱹ ᱵᱤᱱᱤᱰ ᱜᱮ ᱟᱫᱚ ᱵᱟᱹᱛᱤᱞᱚᱜ ᱛᱟᱭᱟ᱾ ᱟᱪᱪᱷᱟ᱾ ᱟᱫᱚ ᱚᱱᱟᱛᱮ ᱱᱚᱜᱼᱚᱭ ᱢᱳᱵᱟᱭᱤᱞ ᱯᱷᱳᱱ ᱠᱚ ᱡᱟᱦᱟᱸ, ᱚᱱᱟ ᱠᱚᱫᱚ ᱤᱫᱤ ᱵᱟᱝ ᱜᱟᱱᱚᱜᱼᱟ᱾ ᱟᱨ ᱡᱮᱢᱚᱱ ᱱᱚᱜᱼᱚᱭ ᱱᱤᱛᱚᱜ ᱡᱟᱦᱟᱸ ᱮᱱᱛᱮ ᱜᱷᱩᱲᱤ ᱠᱚ ᱩᱰᱩᱠ ᱠᱟᱱ ᱫᱚ, ᱤᱞᱮᱠᱴᱨᱚᱱᱤᱠ ᱜᱷᱩᱲᱤ ᱠᱚ, ᱚᱱᱟ ᱜᱷᱩᱲᱤ ᱠᱚᱫᱚ ᱵᱟᱝᱜᱮ ᱜᱟᱱᱚᱜᱼᱟ᱾ ᱪᱮᱫᱟᱜ ᱥᱮ ᱱᱮᱥ ᱫᱚ ᱵᱤᱱᱤᱰ ᱨᱮᱭᱟᱜ ᱛᱟᱞᱢᱟ ᱨᱮᱦᱚᱸ ᱚᱱᱟ ᱜᱷᱩᱲᱤ ᱟᱠᱟᱨᱮ ᱛᱟᱦᱮᱱᱟ ᱠᱟᱸᱛ ᱨᱮ, ᱤᱱᱟᱹ ᱛᱮᱜᱮ ᱠᱚ ᱧᱮᱞᱟ᱾ ᱜᱷᱚᱱᱴᱟ ᱦᱚᱸᱠᱚ ᱦᱮᱸ, ᱜᱷᱚᱱᱴᱟ ᱦᱚᱸ ᱚᱠᱛᱚ ᱱᱟᱹᱯᱤᱛ ᱮᱛᱚᱦᱚᱵ ᱨᱮ 1 ᱴᱟᱲᱟᱝ ᱚᱠᱛᱮ ᱨᱮ, 2 ᱴᱟᱲᱟᱝ, 3 ᱴᱟᱲᱟᱝ, ᱱᱚᱝᱠᱟ ᱡᱟᱦᱟᱸ ᱚᱠᱛᱚ ᱨᱮ ᱜᱷᱚᱱᱴᱟ ᱮᱢ ᱨᱮᱭᱟᱜ ᱠᱟᱛᱷᱟ, ᱚᱱᱟ ᱚᱠᱛᱚ ᱨᱮ ᱜᱷᱚᱱᱴᱟ ᱠᱚ ᱮᱢᱟ, ᱚᱱᱟ ᱠᱚᱫᱚ ᱮᱴᱠᱮᱴᱚᱬᱮ ᱵᱟᱹᱱᱩᱜᱼᱟ᱾ ᱟᱪᱪᱷᱟ ᱜᱚᱢᱠᱮ, ᱞᱟᱹᱭᱟ ᱛᱟᱵᱚᱱ ᱢᱮ, ᱮᱛᱚᱦᱚᱵ ᱦᱤᱞᱳᱜ ᱡᱟᱦᱟᱸ ᱞᱟᱪᱷᱟ ᱠᱚ ᱧᱟᱢ ᱮᱫᱟ, ᱪᱮᱫ ᱞᱮᱠᱟ ᱠᱟᱛᱮ ᱯᱟᱹᱴᱷᱩᱣᱟᱹ ᱠᱚ ᱚᱞᱟ ᱚᱱᱟ? ᱟᱫᱚ ᱡᱚᱠᱷᱚᱱ ᱜᱮ ᱞᱟᱪᱷᱟ ᱠᱚ ᱧᱟᱢ ᱠᱮᱫᱟ, ᱯᱳᱭᱞᱳ ᱨᱮᱜᱮ ᱚᱱᱟ ᱫᱚ ᱢᱟᱨᱡᱤᱱ ᱮᱢ ᱦᱩᱭᱩᱜᱼᱟ᱾ ᱟᱫᱚ ᱢᱟᱨᱡᱤᱱ ᱫᱚ ᱟᱡ ᱡᱟᱦᱟᱸ ᱥᱠᱮᱞ ᱤᱫᱤ ᱠᱟᱜ ᱫᱚ, ᱚᱱᱟ ᱛᱮᱦᱚᱸ ᱢᱟᱨᱡᱤᱱ ᱫᱟᱲᱮᱭᱟᱜᱼᱟ, ᱟᱨ ᱵᱟᱠᱷᱟᱡ ᱫᱚ ᱞᱮᱸᱜᱟ ᱯᱟᱦᱴᱟ ᱨᱮ 1 ᱤᱧᱪᱤ ᱜᱟᱱ ᱟᱲᱟᱜ ᱠᱟᱛᱮ ᱚᱱᱟ ᱵᱷᱟᱸᱡᱽ ᱫᱟᱲᱮᱭᱟᱜᱼᱟᱭ᱾ ᱪᱮᱛᱟᱱ ᱠᱷᱚᱱ ᱞᱟᱛᱟᱨ 1 ᱤᱧᱪᱤ ᱜᱟᱱ ᱟᱲᱟᱜ ᱠᱟᱛᱮ ᱵᱷᱟᱸᱡᱽ ᱫᱟᱲᱮᱭᱟᱜᱼᱟᱭ, ᱟᱨ ᱪᱮᱛᱟᱱ ᱥᱮᱫ ᱦᱚᱸ ᱚᱱᱠᱟ 1 ᱤᱧᱪᱤ ᱠᱷᱚᱱ 1.5 ᱤᱧᱪᱤ ᱤᱱᱠᱟᱹᱭ ᱵᱷᱟᱸᱡᱟ᱾ ᱢᱟᱱᱮ ᱥᱠᱮᱞ ᱤᱫᱤ ᱜᱮ ᱱᱟᱯᱟᱭ᱾ ᱦᱮᱸ᱾ ᱟᱫᱚ ᱯᱳᱭᱞᱳ ᱪᱮᱛᱟᱱ ᱨᱮᱫᱚ ᱟᱭᱟᱜ ᱧᱩᱛᱩᱢ ᱚᱞ ᱛᱟᱭᱟ, ᱨᱮᱡᱤᱥᱴᱨᱮᱥᱚᱱ ᱱᱚᱢᱵᱚᱨ ᱚᱞ ᱛᱟᱭᱟ, ᱨᱳᱞ ᱱᱚᱢᱵᱚᱨ ᱚᱞ ᱛᱟᱭᱟ, ᱯᱩᱥᱴᱟᱹ ᱯᱩᱥᱴᱤ᱾ ᱟᱨ ᱚᱠᱟ ᱥᱟᱞ ᱨᱮ ᱮᱢ ᱮᱫᱟ, ᱚᱱᱟ ᱠᱚᱦᱚᱸ, ᱚᱱᱟ ᱥᱟᱞ ᱠᱚ ᱛᱟᱦᱮᱱ ᱜᱮᱭᱟ, ᱚᱱᱟ ᱠᱚᱦᱚᱸ ᱚᱞ ᱯᱮᱨᱮᱡ ᱦᱩᱭᱩᱜᱼᱟ᱾ ᱟᱫᱚ ᱚᱱᱟ ᱪᱮᱛᱟᱱ ᱨᱮ ᱡᱟᱦᱟᱸᱭ ᱚᱞ ᱠᱮᱫ ᱫᱚ ᱟᱭᱟᱜ ᱧᱩᱛᱩᱢ ᱠᱚ, ᱨᱳᱞ ᱱᱚᱢᱵᱚᱨ ᱠᱚ, ᱚᱱᱟᱴᱟᱜ ᱨᱮᱭᱟᱜ ᱩᱞᱴᱟᱹ ᱥᱟᱠᱟᱢ ᱨᱮᱫᱚ ᱟᱫᱚ ᱚᱸᱰᱮ ᱫᱚ ᱵᱟᱭ ᱚᱞᱟ, ᱚᱱᱟ ᱫᱚ ᱟᱲᱟᱜ ᱜᱤᱰᱤᱭᱟ᱾ ᱟᱪᱪᱷᱟ, ᱱᱚᱰᱮ ᱞᱟᱝ ᱦᱤᱡᱩᱜᱼᱟ ᱡᱮ ᱧᱩᱛᱩᱢ ᱠᱚ ᱚᱞᱮᱫ ᱫᱚ ᱩᱱᱠᱩ ᱫᱚ ᱟᱵᱚᱣᱟᱜ ᱚᱞ ᱪᱤᱠᱤ ᱛᱮ ᱦᱤᱡᱩᱜ ᱠᱟᱱᱟ, ᱢᱮᱱᱠᱷᱟᱱ ᱤᱝᱞᱤᱥ ᱛᱮ ᱚᱞ ᱱᱟᱯᱟᱭᱟ ᱥᱮ ᱚᱞ ᱪᱤᱠᱤ ᱛᱮ ᱚᱠᱟᱴᱟᱜ? ᱟᱫᱚ ᱦᱮᱸ, ᱟᱵᱚ ᱥᱟᱱᱛᱟᱲᱤ ᱢᱤᱰᱤᱭᱟᱢ ᱨᱮᱱ ᱜᱤᱫᱽᱨᱟᱹ ᱫᱚ ᱦᱟᱸᱜ ᱚᱞ ᱪᱤᱠᱤ ᱛᱮᱦᱚᱸ ᱠᱚ ᱚᱞ ᱜᱮᱭᱟ᱾ ᱚᱞ ᱪᱤᱠᱤ ᱛᱮᱠᱚ ᱚᱞ ᱢᱟ, ᱚᱱᱟ ᱫᱚ ᱴᱷᱤᱠ ᱜᱮᱭᱟ᱾ ᱛᱚ ᱚᱱᱟ ᱥᱟᱶᱛᱮ ᱤᱝᱞᱤᱥ ᱛᱮᱦᱚᱸ ᱠᱚ ᱚᱞᱟᱜ ᱠᱷᱟᱱ ᱫᱚ ᱵᱮᱥᱚᱜᱼᱟ᱾ ᱪᱮᱫᱟᱜ ᱥᱮ ᱚᱱᱟ ᱤᱱᱵᱷᱤᱡᱤᱞᱮᱥᱚᱱ ᱰᱤᱭᱩᱴᱤ ᱨᱮ ᱡᱟᱦᱟᱸᱭ ᱴᱤᱪᱟᱨ ᱠᱚ ᱥᱮ ᱢᱟᱪᱮᱫ ᱜᱚᱢᱠᱮ ᱠᱚ ᱛᱟᱦᱮᱱ ᱫᱚ, ᱩᱱᱠᱩ ᱯᱟᱪᱮ ᱥᱟᱱᱛᱟᱲᱤ ᱚᱞ ᱪᱤᱠᱤ ᱵᱟᱝ ᱦᱚᱸᱠᱚ ᱵᱟᱰᱟᱭ ᱫᱟᱲᱮᱭᱟᱜᱼᱟ᱾ ᱛᱟᱦᱚᱞᱮ ᱯᱟᱪᱮ ᱟᱢ ᱦᱤᱲᱤᱡ ᱦᱩᱲᱟᱹᱜ ᱮᱢ ᱚᱞ ᱟᱠᱟᱫᱟ, ᱚᱱᱟ ᱩᱱᱤ ᱦᱚᱸ ᱵᱟᱭ ᱵᱩᱡᱽ ᱫᱟᱲᱮᱭᱟᱜᱼᱟ᱾ ᱟᱢᱟᱜ ᱨᱮᱡᱤᱥᱴᱨᱮᱥᱚᱱ ᱧᱮᱞᱛᱮ, ᱟᱢᱟᱜ ᱮᱰᱨᱮᱥ ᱧᱮᱞᱛᱮ ᱩᱱᱤ ᱵᱟᱭ ᱵᱩᱡᱽ ᱫᱟᱲᱮᱭᱟᱜᱼᱟ᱾ ᱚᱱᱟ ᱫᱚ ᱴᱷᱤᱠ ᱜᱮᱭᱟ, ᱟᱯᱮ ᱥᱟᱱᱛᱟᱲᱤ ᱨᱮᱭᱟᱜ ᱚᱞ ᱪᱤᱠᱤ ᱛᱮᱯᱮ ᱚᱞ ᱫᱟᱲᱮᱭᱟᱜᱼᱟ, ᱚᱱᱟ ᱫᱚ ᱮᱴᱠᱮᱴᱚᱬᱮ ᱵᱟᱝ ᱠᱟᱱᱟ᱾ ᱛᱚ ᱚᱱᱟ ᱥᱟᱶᱛᱮ ᱤᱝᱞᱤᱥ ᱛᱮᱦᱚᱸ ᱠᱚ ᱚᱞᱟᱜ ᱠᱷᱟᱱ ᱫᱚ ᱟᱹᱰᱤ ᱵᱮᱥᱟ᱾ ᱛᱟᱦᱚᱞᱮ ᱱᱤᱭᱟᱹ ᱜᱟᱱᱚᱜᱼᱟ ᱡᱮ ᱢᱩᱞ ᱠᱷᱟᱛᱟ ᱨᱮᱫᱚ ᱮᱱᱠᱷᱟᱱ ᱤᱝᱞᱤᱥ ᱛᱮ ᱚᱞ ᱜᱮ ᱱᱟᱯᱟᱭᱟ, ᱪᱮᱫᱟᱜ ᱥᱮ ᱟᱢᱟᱜ ᱟᱹᱰᱤ ᱜᱚᱴᱟᱝ ᱡᱟᱭᱜᱟ ᱨᱮ ᱪᱟᱞᱟᱜᱼᱟ ᱛᱚ ᱱᱚᱣᱟ ᱫᱚ᱾ ᱦᱮᱸ, ᱱᱚᱣᱟ ᱡᱚᱠᱷᱚᱱ ᱦᱟᱸᱜ ᱡᱟᱦᱟᱸᱭ ᱞᱟᱪᱷᱟᱭ ᱧᱮᱞ ᱫᱚ ᱩᱱᱤ ᱦᱟᱸᱜ ᱚᱞ ᱨᱟᱠᱟᱵᱟᱭ᱾ ᱟᱨ ᱫᱷᱤᱱᱟᱹᱝ ᱡᱚᱠᱷᱚᱱ ᱜᱮ ᱦᱟᱸᱜ ᱢᱟᱨᱠ ᱠᱚᱠᱚ ᱮᱱᱴᱨᱤ ᱫᱚ ᱦᱟᱸᱜ, ᱡᱚᱠᱷᱚᱱ ᱢᱟᱨᱠᱥᱤᱴ ᱠᱚᱠᱚ ᱵᱮᱱᱟᱣ ᱫᱚ, ᱩᱱ ᱢᱟ ᱤᱝᱞᱤᱥ ᱛᱮᱜᱮ ᱦᱩᱭᱩᱜᱼᱟ ᱛᱚ᱾ ᱟᱫᱚ ᱡᱟᱦᱟᱸᱭ ᱜᱚᱢᱠᱮ ᱦᱟᱸᱜ ᱱᱚᱣᱟ ᱞᱟᱪᱷᱟᱭ ᱧᱮᱞ ᱫᱚ, ᱩᱱᱤ ᱡᱩᱫᱤ ᱚᱞᱪᱤᱠᱤ ᱛᱮ ᱚᱞ ᱟᱠᱟᱱ ᱫᱚ, ᱟᱫᱚ ᱚᱞᱪᱤᱠᱤ ᱨᱮᱱᱟᱜ ᱡᱟᱦᱟᱸ ᱥᱯᱮᱞᱤᱝ ᱠᱟᱱᱟ ᱟᱨ ᱤᱝᱞᱤᱥ ᱨᱮᱭᱟᱜ ᱡᱟᱦᱟᱸ ᱥᱯᱮᱞᱤᱝ, ᱚᱱᱟ ᱠᱟᱹᱡ ᱦᱟᱱᱛᱮ ᱱᱟᱛᱮ ᱦᱩᱭ ᱨᱮ ᱦᱩᱭ ᱫᱟᱲᱮᱭᱟᱜᱼᱟ᱾ ᱟᱪᱪᱷᱟ᱾ ᱟᱫᱚ ᱚᱸᱰᱮ ᱢᱟᱨᱠᱥᱤᱴ ᱠᱚᱫᱚ ᱦᱟᱸᱜ ᱤᱝᱞᱤᱥ ᱛᱮᱜᱮ ᱠᱚ ᱵᱮᱱᱟᱣᱟ, ᱚᱱᱟ ᱠᱷᱟᱹᱛᱤᱨ ᱛᱮ ᱤᱝᱞᱤᱥ ᱛᱮ ᱚᱞ ᱞᱮᱱᱠᱷᱟᱱ ᱫᱚ ᱟᱨᱚ ᱵᱮᱥᱚᱜ ᱜᱮᱭᱟ᱾ ᱛᱚᱵᱮ ᱦᱮᱸ, ᱚᱞᱪᱤᱠᱤ ᱛᱮ ᱚᱞ ᱵᱟᱝ ᱜᱟᱱᱚᱜ ᱚᱱᱠᱟᱱ ᱫᱚ ᱵᱟᱝᱟ, ᱚᱞ ᱫᱚ ᱚᱞ ᱛᱟᱵᱚᱱ ᱯᱮ, ᱢᱮᱱᱠᱷᱟᱱ ᱚᱱᱟ ᱥᱟᱶᱛᱮ ᱤᱝᱞᱤᱥ ᱛᱮᱦᱚᱸ ᱚᱞ ᱛᱚᱨᱟᱣᱟᱜ ᱛᱟᱵᱚᱱ ᱯᱮ᱾ ᱟᱪᱪᱷᱟ, ᱱᱚᱰᱮ ᱮᱛᱚᱦᱚᱵ ᱨᱮ ᱥᱟᱱᱛᱟᱞᱤ ᱢᱤᱰᱤᱭᱟᱢ ᱠᱚᱦᱚᱸ ᱢᱮᱱᱟᱜ ᱟᱠᱟᱫ ᱠᱚᱜᱮᱭᱟ, ᱥᱟᱱᱛᱟᱞᱤ ᱯᱳᱭᱞᱳ ᱥᱟᱛᱟᱢ ᱡᱟᱦᱟᱸ ᱫᱚ ᱯᱷᱟᱥᱴ ᱞᱮᱝᱜᱩᱭᱮᱡᱽ ᱞᱮᱠᱟ ᱠᱟᱛᱮ ᱢᱮᱱᱟᱜ ᱟᱠᱟᱫ ᱠᱚᱣᱟ᱾ ᱛᱚ ᱚᱱᱟ ᱨᱮᱭᱟᱜ ᱯᱨᱚᱥᱱᱚ ᱠᱤ ᱵᱷᱮᱜᱟᱨ ᱵᱷᱮᱜᱟᱨ ᱠᱟᱱᱟ ᱥᱮ ᱢᱤᱫᱴᱟᱝ ᱜᱮ ᱠᱟᱱᱟ ᱥᱟᱱᱛᱟᱞᱤ ᱯᱷᱟᱥᱴ ᱞᱮᱝᱜᱩᱭᱮᱡᱽ? ᱟᱫᱚ ᱟᱵᱚᱱᱟᱜ ᱡᱟᱦᱟᱸ ᱥᱟᱱᱛᱟᱲᱤ ᱯᱟᱲᱦᱟᱣ ᱪᱟᱞᱟᱜ ᱠᱟᱱᱟ, ᱚᱱᱟ ᱵᱟᱨ ᱞᱮᱠᱟᱛᱮ ᱪᱟᱞᱟᱜ ᱠᱟᱱᱟ᱾ ᱢᱤᱫ ᱫᱚ ᱦᱩᱭᱩᱜ ᱠᱟᱱᱟ ᱵᱟᱝᱞᱟ ᱢᱤᱰᱤᱭᱟᱢ ᱨᱮᱜᱮ ᱩᱱᱠᱩ ᱫᱚ ᱢᱤᱫᱴᱟᱝ ᱥᱟᱛᱟᱢ, ᱢᱟᱱᱮ ᱯᱷᱟᱥᱴ ᱞᱮᱝᱜᱩᱭᱮᱡᱽ ᱞᱮᱠᱟᱛᱮ ᱥᱟᱱᱛᱟᱲᱤ ᱠᱚ ᱯᱟᱲᱦᱟᱣ ᱮᱫᱟ᱾ ᱟᱨ ᱢᱤᱫᱴᱟᱝ ᱫᱚ ᱦᱩᱭᱩᱜ ᱠᱟᱱᱟ ᱡᱟᱦᱟᱸ ᱥᱟᱱᱛᱟᱲᱤ ᱢᱤᱰᱤᱭᱟᱢ ᱪᱟᱞᱟᱜ ᱠᱟᱱ ᱫᱚ, ᱚᱱᱟ ᱥᱟᱱᱛᱟᱲᱤ ᱢᱤᱰᱤᱭᱟᱢ ᱨᱮ ᱡᱟᱦᱟᱸ ᱯᱷᱟᱥᱴ ᱞᱮᱝᱜᱩᱭᱮᱡᱽ ᱠᱟᱱᱟ ᱥᱟᱱᱛᱟᱲᱤ, ᱟᱫᱚ ᱵᱟᱝᱞᱟ ᱢᱤᱰᱤᱭᱟᱢ ᱨᱮ ᱯᱷᱟᱥᱴ ᱞᱮᱝᱜᱩᱭᱮᱡᱽ ᱟᱨ ᱱᱩᱠᱩ ᱥᱟᱱᱛᱟᱲᱤ ᱢᱤᱰᱤᱭᱟᱢ ᱨᱮ ᱡᱟᱦᱟᱸ ᱯᱷᱟᱥᱴ ᱞᱮᱝᱜᱩᱭᱮᱡᱽ, ᱱᱩᱠᱩ ᱫᱚ ᱥᱤᱞᱮᱵᱟᱥ ᱦᱚᱸ ᱢᱤᱫ ᱜᱮ ᱛᱟᱠᱚᱣᱟ᱾ ᱟᱪᱪᱷᱟ᱾ ᱟᱨ ᱟᱠᱚᱣᱟᱜ ᱡᱟᱦᱟᱸ ᱯᱩᱛᱷᱤ ᱯᱚᱛᱚᱵ ᱡᱚᱛᱚ ᱢᱤᱫ ᱜᱮ ᱛᱟᱠᱚᱣᱟ, ᱟᱨ ᱟᱠᱚᱣᱟᱜ ᱠᱚᱥᱪᱟᱱ ᱦᱚᱸ ᱢᱤᱫ ᱜᱮᱭᱟ, ᱵᱟᱝ ᱵᱷᱮᱜᱟᱨᱚᱜᱼᱟ᱾ ᱟᱪᱪᱷᱟ, ᱚᱱᱟ ᱠᱩᱠᱞᱤ ᱥᱟᱠᱟᱢ ᱫᱚ ᱪᱮᱫ ᱪᱤᱠᱟᱹᱛᱮ ᱦᱤᱡᱩᱜ ᱠᱟᱱᱟ? ᱟᱫᱚ ᱠᱩᱠᱞᱤ ᱥᱟᱠᱟᱢ ᱫᱚ ᱱᱤᱭᱟᱹ ᱢᱟᱲᱟᱝ, ᱱᱮᱥ ᱫᱚ ᱪᱮᱫ ᱞᱮᱠᱟ ᱦᱤᱡᱩᱜ ᱚᱱᱟ ᱫᱚ ᱵᱟᱲᱟᱭ ᱵᱟᱹᱱᱩᱜᱼᱟ᱾ ᱦᱮᱸ᱾ ᱛᱚ ᱱᱤᱭᱟᱹ ᱢᱟᱲᱟᱝ ᱡᱟᱦᱟᱸ ᱛᱤᱱᱟᱹᱜ ᱵᱤᱱᱤᱰ ᱠᱚ ᱦᱩᱭ ᱠᱟᱱᱟ, ᱚᱞᱪᱤᱠᱤ ᱛᱮᱦᱚᱸ ᱛᱟᱦᱮᱸ ᱠᱟᱱᱟ ᱥᱟᱱᱛᱟᱲᱤ, ᱟᱨ ᱵᱟᱝᱞᱟ ᱥᱠᱨᱤᱯᱴ ᱛᱮ ᱥᱟᱱᱛᱟᱲᱤ ᱦᱚᱸ ᱛᱟᱦᱮᱸ ᱠᱟᱱᱟ᱾ ᱦᱮᱸ᱾ ᱟᱨ ᱮᱴᱟᱜ ᱢᱤᱰᱤᱭᱟᱢ ᱠᱚᱣᱟᱜ ᱡᱟᱦᱟᱸ ᱠᱟᱱᱟ ᱠᱩᱠᱞᱤ ᱥᱟᱠᱟᱢ ᱠᱚ? ᱦᱮᱸ, ᱮᱴᱟᱜ ᱢᱤᱰᱤᱭᱟᱢ ᱞᱟᱹᱭ ᱛᱮᱫᱚ ᱡᱮᱢᱚᱱ ᱵᱟᱝᱞᱟ ᱢᱤᱰᱤᱭᱟᱢ ᱮᱴᱟᱜ ᱠᱚ, ᱥᱟᱵᱡᱮᱠᱴ ᱠᱚ ᱟᱨᱠᱤ᱾ ᱮᱴᱟᱜ ᱥᱟᱵᱡᱮᱠᱴ᱾ ᱦᱮᱸ᱾ ᱟᱫᱚ ᱡᱟᱦᱟᱸᱭ ᱱᱩᱠᱩ ᱞᱮᱝᱜᱩᱭᱮᱡᱽ ᱢᱚᱛᱚ ᱠᱚ ᱯᱟᱲᱦᱟᱜ ᱠᱟᱱᱟ, ᱡᱟᱦᱟᱸᱭ ᱠᱚ ᱢᱟᱫᱽᱫᱷᱚᱢᱤᱠ ᱠᱚ ᱮᱢᱟ, ᱩᱱᱠᱩ ᱫᱚ ᱮᱴᱟᱜ ᱥᱟᱵᱡᱮᱠᱴ ᱢᱟ, ᱩᱱᱠᱩ ᱢᱟ ᱵᱟᱝᱞᱟ ᱢᱤᱰᱤᱭᱟᱢ ᱢᱮᱱᱠᱷᱟᱱ ᱵᱟᱝᱞᱟ ᱛᱮᱜᱮ ᱚᱞᱟ ᱦᱟᱸᱜ᱾ ᱵᱟᱝ, ᱱᱩᱠᱩ ᱡᱟᱦᱟᱸ ᱥᱟᱱᱛᱟᱲᱤ ᱥᱟᱱᱛᱟᱲᱤ ᱢᱤᱰᱤᱭᱟᱢ ᱨᱮᱫᱚ ᱩᱱᱠᱩ ᱫᱚ ᱚᱞᱪᱤᱠᱤ ᱛᱮᱜᱮ ᱦᱤᱡᱩᱜ ᱠᱟᱱᱟ᱾ ᱚᱱᱟ ᱥᱟᱱᱛᱟᱲᱤ ᱞᱮᱝᱜᱩᱭᱮᱡᱽ, ᱢᱟᱱᱮ ᱥᱟᱱᱛᱟᱲᱤ ᱢᱤᱰᱤᱭᱟᱢ ᱢᱟᱱᱮ ᱜᱮ ᱚᱸᱰᱮ ᱫᱚ ᱚᱞᱪᱤᱠᱤ ᱩᱛᱟᱹᱨ ᱜᱮ ᱠᱟᱱᱟ᱾ ᱟᱪᱪᱷᱟ᱾ ᱚᱸᱰᱮ ᱫᱚ ᱮᱴᱟᱜ ᱥᱠᱨᱤᱯᱴ ᱨᱮᱱᱟᱜ ᱠᱟᱛᱷᱟ ᱜᱮ ᱟᱫᱚ ᱵᱟᱹᱱᱩᱜᱼᱟ ᱚᱸᱰᱮ ᱫᱚ᱾ ᱟᱪᱪᱷᱟ, ᱱᱚᱰᱮ ᱦᱟᱸᱜ ᱯᱳᱭᱞᱳ ᱨᱮ ᱞᱟᱝ ᱪᱟᱞᱟᱜᱼᱟ, ᱡᱟᱦᱟᱸ ᱫᱚ ᱥᱟᱱᱛᱟᱲᱤ, ᱡᱟᱦᱟᱸ ᱫᱚ ᱥᱟᱶᱦᱮᱫ ᱵᱤᱸᱰᱟᱹ ᱢᱮᱱᱟᱜ ᱟᱠᱟᱫᱟ, ᱪᱮᱫ ᱪᱮᱫ ᱠᱚᱠᱚ ᱯᱟᱲᱦᱟᱣ ᱦᱩᱭᱩᱜ ᱛᱟᱠᱚᱣᱟ ᱩᱱᱠᱩᱣᱟᱜ? ᱟᱫᱚ ᱚᱸᱰᱮ ᱫᱚ ᱚᱱᱚᱞ ᱢᱮᱱᱟᱜᱼᱟ, ᱠᱟᱹᱦᱱᱤ ᱢᱮᱱᱟᱜᱼᱟ, ᱚᱱᱚᱬᱦᱮ ᱢᱮᱱᱟᱜᱼᱟ, ᱜᱟᱭᱟᱱ, ᱟᱨ ᱢᱤᱫᱴᱟᱝ ᱫᱚ ᱜᱟᱢᱟᱢ ᱢᱮᱱᱟᱜᱼᱟ᱾ ᱟᱨ ᱢᱤᱫᱴᱟᱝ ᱠᱚᱱᱤ, ᱦᱮᱸ, ᱚᱱᱟ ᱫᱚ ᱠᱚᱱᱤ ᱧᱩᱛᱩᱢᱟᱱ ᱜᱟᱢᱟᱢ, ᱦᱮᱸ᱾ ᱥᱮ ᱩᱯᱚᱱᱱᱟᱥ ᱢᱮᱱᱟᱜᱼᱟ ᱱᱤᱭᱟᱹ᱾ ᱱᱚᱣᱟ ᱠᱚ᱾ ᱚᱱᱟ ᱢᱟᱥᱮ ᱛᱟᱦᱞᱮ ᱟᱢ ᱠᱟᱹᱡ ᱟᱨ ᱨᱚᱱᱚᱲ ᱢᱮᱱᱟᱜ ᱛᱟᱠᱚᱣᱟ᱾ ᱦᱮᱸ᱾ ᱨᱚᱱᱚᱲ ᱵᱷᱤᱛᱤᱨ ᱠᱷᱚᱱᱟᱜ ᱜᱟᱱᱟᱝ ᱠᱚ ᱢᱮᱱᱟᱜᱼᱟ, ᱤᱝᱞᱤᱥ ᱠᱷᱚᱱ ᱥᱟᱱᱛᱟᱲᱤ ᱢᱮᱱᱟᱜᱼᱟ, ᱦᱮᱸ ᱥᱮ? ᱜᱟᱯᱟᱞᱢᱟᱨᱟᱣ ᱠᱚ ᱢᱮᱱᱟᱜᱼᱟ, ᱵᱚᱨᱜᱚᱱ ᱠᱚ ᱢᱮᱱᱟᱜᱼᱟ, ᱱᱚᱣᱟ ᱠᱚ᱾ ᱠᱚᱥᱪᱮᱱ ᱯᱮᱴᱟᱨᱱ ᱪᱮᱫ ᱞᱮᱠᱟ ᱦᱩᱭ ᱫᱟᱲᱮᱭᱟᱜᱼᱟ? ᱟᱫᱚ ᱠᱚᱥᱪᱮᱱ ᱯᱮᱴᱟᱨᱱ ᱫᱚ ᱯᱮ ᱞᱮᱠᱟᱛᱮ ᱦᱟᱹᱴᱤᱧ ᱠᱟᱱᱟ᱾ ᱢᱤᱫ ᱫᱚ ᱦᱩᱭᱩᱜ ᱠᱟᱱᱟ MCQ, multiple choice question. ᱟᱨ ᱫᱚᱥᱟᱨ ᱫᱚ ᱦᱩᱭᱩᱜ ᱠᱟᱱᱟ SAQ᱾ ᱟᱪᱪᱷᱟ, ᱢᱟᱞᱴᱤᱯᱩᱞ ᱪᱚᱭᱮᱥ ᱠᱚᱥᱪᱮᱱ ᱫᱚ ᱢᱟᱱᱮ ᱪᱮᱫ ᱞᱮᱠᱟ? ᱢᱤᱫᱴᱟᱝ, ᱢᱟᱞᱴᱤᱯᱩᱞ ᱪᱚᱭᱮᱥ ᱠᱚᱥᱪᱮᱱ ᱫᱚ ᱦᱩᱭᱩᱜ ᱠᱟᱱᱟ, ᱢᱤᱫᱴᱮᱱ ᱠᱩᱠᱞᱤ ᱛᱟᱦᱮᱱᱟ᱾ ᱟᱫᱚ ᱠᱩᱠᱞᱤ ᱵᱷᱤᱛᱤᱨ ᱨᱮᱜᱮ ᱚᱸᱰᱮ ᱦᱟᱸᱜ ᱯᱮᱭᱟ ᱛᱮᱞᱟ, ᱯᱩᱱᱭᱟ ᱛᱮᱞᱟ ᱛᱟᱦᱮᱱᱟ᱾ ᱯᱩᱱᱭᱟ ᱵᱷᱤᱛᱤᱨ ᱠᱷᱚᱱ ᱡᱟᱦᱟᱸᱴᱟᱜ ᱴᱷᱤᱠᱟ, ᱚᱱᱟᱴᱟᱜ ᱩᱱᱤ ᱛᱮᱞᱟᱭ ᱮᱢᱟ᱾ ᱥᱮᱸᱫᱽᱨᱟ ᱠᱟᱹᱦᱱᱤ ᱫᱚᱭ ᱚᱞ ᱟᱠᱟᱫᱟ ᱥᱤᱝᱨᱟᱹᱭ ᱢᱩᱨᱢᱩ, ᱦᱮᱸ᱾ ᱱᱩᱭ ᱨᱚᱵᱤᱱᱫᱨᱚ, ᱩᱱᱤ ᱥᱟᱹᱫᱷᱩ ᱨᱟᱢᱪᱟᱸᱫᱽ ᱢᱩᱨᱢᱩ᱾ ᱥᱟᱹᱫᱷᱩ ᱨᱟᱢᱪᱟᱸᱫᱽ ᱢᱩᱨᱢᱩ, ᱜᱩᱨᱩ ᱜᱚᱢᱠᱮ ᱟᱨ ᱯᱚᱱᱰᱤᱛ ᱨᱚᱜᱷᱩᱱᱟᱛᱷ ᱢᱩᱨᱢᱩ᱾ ᱱᱚᱣᱟ ᱢᱩᱫᱽᱨᱮ ᱯᱩᱱᱭᱟ ᱚᱯᱥᱮᱱ᱾ ᱟᱪᱪᱷᱟ, ᱩᱱᱤ ᱡᱟᱦᱟᱸᱭ ᱮᱢᱟᱭ, ᱚᱱᱟ ᱠᱤ ᱚᱱᱟ ᱚ, ᱟ, ᱤ, ᱩ ᱚᱱᱟ ᱜᱮ ᱮᱢᱟᱭ ᱥᱮ ᱚᱱᱟ ᱥᱟᱶᱛᱮ ᱱᱚᱣᱟ ᱡᱟᱦᱟᱸ ᱚᱱᱟ ᱫᱚ ᱚᱞ ᱪᱚᱨᱤᱛ ᱥᱮᱸᱫᱽᱨᱟ ᱠᱟᱹᱦᱱᱤ ᱫᱚ ᱚᱞ ᱟᱠᱟᱫᱟ᱾ ᱟᱫᱚ ᱚᱠᱟᱴᱟᱜ ᱴᱷᱤᱠ ᱠᱟᱱᱟ, ᱚ ᱨᱮᱱᱟᱜ ᱠᱷᱟᱱ ᱚ ᱠᱟᱛᱮ, ᱟᱫᱚ ᱚᱠᱟᱴᱟᱜ ᱴᱷᱤᱠᱟ, ᱚᱠᱟ ᱧᱩᱛᱩᱢ, ᱚᱱᱟ ᱜᱮ᱾ ᱥᱤᱝᱨᱟᱹᱭ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱢᱩᱨᱢᱩ, ᱨᱚᱵᱤᱱᱫᱨᱚᱱᱟᱛᱷ ᱴᱷᱟᱠᱩᱨ, ᱚᱠᱟᱴᱟᱜ ᱴᱷᱤᱠᱟ, ᱚᱱᱟᱴᱟᱜ ᱜᱮ ᱚᱞ ᱩᱛᱟᱹᱨᱟᱭ᱾ ᱚᱱᱟᱴᱟᱜ ᱚᱞ᱾ ᱚᱱᱟᱜᱮ ᱵᱮᱥᱟ᱾ ᱱᱚᱝᱠᱟ ᱫᱚ ᱟᱞᱚ ᱦᱩᱭᱩᱜ ᱢᱟ ᱡᱮ ᱥᱮᱸᱫᱽᱨᱟ ᱠᱟᱹᱦᱱᱤ ᱫᱚ ᱚᱱᱟ ᱢᱤᱫ ᱱᱚᱢᱵᱚᱨ, ᱢᱤᱫ ᱨᱮᱭᱟᱜ ᱢᱤᱫ ᱫᱟᱜᱽ ᱨᱮ ᱢᱮᱱᱟᱜᱼᱟ, ᱟᱫᱚ ᱛᱮᱞᱟ ᱛᱮᱫ ᱚᱞ ᱠᱟᱫᱟ ᱚ, ᱚᱱᱠᱟ ᱫᱚ ᱵᱟᱝᱟ᱾ ᱚᱱᱟ ᱫᱚ ᱡᱟᱦᱟᱸᱭ ᱞᱮᱠᱷᱟᱭ ᱧᱮᱞᱟ ᱩᱱᱤ ᱠᱟᱹᱴᱤᱡ ᱮᱴᱠᱮᱴᱚᱬᱮ ᱨᱮ ᱯᱟᱲᱟᱜᱼᱟ᱾ ᱚᱱᱠᱟ ᱫᱚ ᱵᱟᱝᱟ, ᱯᱩᱨᱟᱹ ᱜᱮ ᱚᱞ ᱫᱚ ᱵᱮᱥ᱾ ᱦᱮᱸ, ᱛᱟᱨᱯᱚᱨᱮ SAQ ᱦᱤᱡᱩᱜ ᱠᱟᱱᱟ᱾ ᱦᱮᱸ, SAQ ᱫᱚ ᱦᱩᱭᱩᱜ ᱠᱟᱱᱟ ᱥᱚᱨᱴ ᱟᱱᱥᱟᱨ ᱴᱟᱭᱤᱯ ᱠᱚᱥᱪᱮᱱ᱾ ᱟᱫᱚ ᱡᱟᱦᱟᱸ ᱚᱱᱮ MCQ ᱞᱟᱹᱭ ᱫᱚ, ᱚᱱᱟ ᱫᱚ 17 ᱜᱚᱴᱟᱝ ᱛᱟᱦᱮᱱᱟ, ᱟᱪᱪᱷᱟ᱾ ᱢᱤᱫ ᱱᱚᱢᱵᱚᱨ ᱠᱟᱛᱮ᱾ ᱦᱮᱸ, ᱦᱮᱸ᱾ ᱟᱨ SAQ ᱫᱚ 19 ᱜᱚᱴᱟᱝ ᱛᱟᱦᱮᱱᱟ᱾ 19 ᱜᱚᱴᱟᱝ᱾ ᱟᱫᱚ ᱚᱱᱟ ᱫᱚ 20 ᱟᱹᱲᱟᱹ ᱨᱮᱭᱟᱜ᱾ ᱟᱪᱪᱷᱟ, ᱩᱱᱠᱩ ᱡᱟᱦᱟᱸᱭ ᱠᱚ ᱚᱞ ᱠᱷᱟᱱ, ᱡᱩᱫᱤ ᱡᱟᱹᱥᱛᱤ ᱧᱚᱜ ᱠᱚ ᱚᱞᱟ, ᱚᱱᱟ ᱪᱮᱫ ᱞᱮᱠᱟ? ᱟᱫᱚ ᱡᱟᱹᱥᱛᱤ ᱫᱚ ᱚᱞ ᱨᱮᱭᱟᱜ ᱞᱟᱹᱠᱛᱤ ᱫᱚ ᱵᱟᱹᱱᱩᱜᱼᱟ᱾ ᱟᱨ ᱱᱚᱰᱮ ᱫᱚ ᱢᱤᱫ ᱱᱚᱢᱵᱚᱨ ᱠᱟᱛᱮ ᱨᱮᱭᱟᱜ ᱠᱟᱱᱟ ᱛᱚ᱾ ᱢᱤᱫᱴᱟᱝ ᱠᱩᱠᱞᱤ ᱨᱮᱭᱟᱜ ᱛᱮᱞᱟ ᱢᱤᱫ ᱱᱚᱢᱵᱚᱨ ᱮᱢ ᱧᱟᱢᱟ᱾ ᱟᱫᱚ ᱢᱤᱫ ᱯᱮᱡᱽ ᱚᱞ ᱠᱟᱛᱮ ᱞᱟᱵᱷ ᱵᱟᱝ, ᱚᱸᱰᱮ ᱫᱚ ᱪᱮᱫᱟᱜ ᱟᱫᱚ? ᱦᱮᱸ᱾ ᱟᱨ ᱱᱚᱝᱠᱟᱱᱟᱜ ᱜᱮ ᱠᱚᱥᱪᱮᱱ ᱛᱟᱦᱮᱱᱟ, ᱪᱮᱫ ᱛᱟᱢ ᱧᱩᱛᱩᱢ? ᱦᱮᱸ᱾ ᱚᱠᱟᱨᱮ ᱛᱟᱢ ᱚᱲᱟᱜ? ᱱᱚᱜᱼᱚ ᱱᱚᱝᱠᱟᱱᱟᱜ ᱠᱩᱠᱞᱤ ᱡᱩᱫᱤ ᱛᱟᱦᱮᱱᱟ, ᱚᱸᱰᱮ ᱫᱚ ᱪᱮᱫ ᱟᱫᱚᱢ ᱚᱞᱟ? ᱚᱸᱰᱮ ᱫᱚ ᱩᱱᱟᱹᱜ ᱫᱚ ᱚᱞ ᱨᱮᱱᱟᱜ ᱞᱟᱹᱠᱛᱤ ᱵᱟᱹᱱᱩᱜᱼᱟ᱾ ᱡᱟᱦᱟᱸᱭ ᱠᱷᱚᱡ ᱠᱟᱱᱟ, ᱤᱱᱟᱹ ᱥᱩᱢᱩᱝ ᱜᱮ ᱚᱞ ᱦᱩᱭᱩᱜᱼᱟ᱾ ᱟᱪᱪᱷᱟ᱾ ᱦᱮᱸ, ᱤᱱᱟᱹ ᱛᱟᱭᱚᱢ ᱪᱮᱫ ᱠᱚ? ᱤᱱᱟᱹ ᱛᱟᱭᱚᱢ ᱫᱚ ᱮᱥᱮ ᱴᱟᱭᱤᱯ ᱠᱚᱥᱪᱮᱱ ᱠᱚ ᱛᱟᱦᱮᱱᱟ᱾ ᱟᱫᱚ ᱚᱱᱟ ᱨᱮᱫᱚ ᱱᱚᱜᱼᱚᱭ ᱠᱟᱹᱦᱱᱤ ᱟᱨ ᱚᱱᱚᱞ ᱠᱷᱚᱱ ᱛᱟᱦᱮᱱᱟ, ᱚᱱᱚᱬᱦᱮ ᱠᱷᱚᱱ ᱛᱟᱦᱮᱱᱟ, ᱱᱮᱜᱼᱮ ᱱᱤᱭᱟᱹ ᱠᱚ᱾ ᱟᱫᱚ ᱡᱟᱦᱟᱸ ᱞᱮᱠᱟ ᱧᱮᱞ ᱟᱠᱟᱱᱟ, ᱮᱥᱮ ᱴᱟᱭᱤᱯ ᱠᱚᱥᱪᱮᱱ ᱨᱮᱫᱚ ᱵᱟᱨᱭᱟ ᱚᱞ ᱦᱩᱭᱩᱜᱼᱟ, ᱠᱟᱹᱦᱱᱤ ᱟᱨ ᱚᱱᱚᱞ ᱠᱷᱚᱱ᱾ ᱚᱱᱟ ᱫᱚ ᱦᱩᱭᱩᱜ ᱠᱟᱱᱟ 60 ᱟᱹᱲᱟᱹᱛᱮ᱾ ᱟᱪᱪᱷᱟ᱾ 60 ᱟᱹᱲᱟᱹᱛᱮ, ᱦᱮᱸ᱾ ᱟᱪᱪᱷᱟ᱾ ᱟᱫᱚ ᱵᱟᱨᱭᱟ ᱚᱞ ᱦᱩᱭᱩᱜᱼᱟ, ᱚᱱᱟ ᱫᱚ 3 ᱱᱚᱢᱵᱚᱨ ᱠᱟᱛᱮ, 6 ᱱᱚᱢᱵᱚᱨ ᱨᱮᱭᱟᱜ᱾ ᱦᱮᱸ, ᱟᱫᱚ ᱚᱱᱟ ᱫᱚ ᱚᱱᱚᱬᱦᱮ ᱠᱷᱚᱱ ᱛᱟᱦᱮᱱᱟ, ᱠᱟᱹᱦᱱᱤ ᱟᱨ ᱚᱱᱚᱞ ᱠᱷᱚᱱ ᱛᱟᱦᱮᱱᱟ᱾ ᱦᱮᱸ᱾ ᱟᱪᱪᱷᱟ᱾ ᱟᱨ ᱱᱤᱛᱚᱜ ᱟᱨ ᱢᱤᱫᱴᱟᱝ ᱛᱟᱦᱮᱱᱟ 5 ᱱᱚᱢᱵᱚᱨ ᱨᱮᱭᱟᱜ, ᱚᱱᱟ 150 ᱟᱹᱲᱟᱹ ᱛᱮ ᱚᱞ ᱦᱩᱭᱩᱜᱼᱟ᱾ ᱟᱪᱪᱷᱟ᱾ ᱦᱮᱸ, 150 ᱣᱟᱨᱰ ᱛᱮ ᱚᱞ ᱦᱩᱭᱩᱜᱼᱟ᱾ ᱚᱱᱟ ᱫᱚ ᱢᱤᱫᱴᱟᱝ ᱚᱞ ᱦᱩᱭᱩᱜᱼᱟ᱾ ᱚᱱᱟ ᱦᱚᱸ ᱠᱟᱹᱦᱱᱤ ᱟᱨ ᱵᱟᱝ ᱚᱱᱚᱞ ᱠᱷᱚᱱ ᱦᱤᱡᱩᱜᱼᱟ᱾ ᱟᱨ ᱢᱤᱫᱴᱟᱝ ᱛᱟᱦᱮᱱᱟ, ᱚᱱᱟ ᱫᱚ 5 ᱱᱚᱢᱵᱚᱨ ᱨᱮᱭᱟᱜ, ᱚᱱᱟ ᱫᱚ ᱮᱠᱮᱱ ᱚᱱᱟ ᱚᱱᱚᱬᱦᱮ ᱥᱩᱢᱩᱝ ᱠᱷᱚᱱᱟᱜ ᱜᱮ ᱦᱤᱡᱩᱜᱼᱟ᱾ ᱚᱱᱟ ᱫᱚ 150 ᱟᱹᱲᱟᱹ ᱛᱮ ᱚᱞ ᱦᱩᱭᱩᱜᱼᱟ᱾ ᱦᱮᱸ᱾ ᱚᱱᱟ ᱦᱚᱸ ᱠᱤᱱᱛᱩ ᱚᱱᱮ ᱡᱟᱦᱟᱸ ᱫᱚ 150 ᱠᱷᱚᱱ ᱡᱟᱹᱥᱛᱤ ᱫᱚ ᱵᱟᱝ ᱜᱮ ᱞᱟᱹᱠᱛᱤ ᱠᱟᱱᱟ᱾ ᱡᱟᱹᱥᱛᱤ, ᱦᱮᱸ, ᱢᱤᱫᱴᱮᱱ ᱵᱟᱨᱭᱟ ᱟᱹᱲᱟᱹ ᱠᱚᱢ ᱵᱮᱥᱤ ᱦᱩᱭ ᱫᱟᱲᱮᱭᱟᱜ ᱜᱮᱭᱟ᱾ ᱟᱪᱪᱷᱟ᱾ ᱢᱮᱱᱠᱷᱟᱱ 150 ᱮ ᱞᱟᱹᱭ ᱠᱮᱫᱟ, ᱚᱸᱰᱮ ᱫᱚ ᱤᱧ ᱫᱚ 200 ᱥᱮ 300 ᱟᱹᱲᱟᱹ ᱛᱤᱧ ᱚᱞ ᱠᱮᱫᱟ᱾ ᱢᱮᱱᱠᱷᱟᱱ ᱚᱱᱟ ᱫᱚ ᱚᱠᱛᱚ ᱨᱮᱭᱟᱜ ᱵᱮᱯᱟᱨ ᱠᱟᱱᱟ ᱛᱚ, ᱟᱨ ᱚᱱᱟ ᱞᱟᱹᱜᱤᱫ ᱫᱚ ᱚᱠᱛᱚ ᱫᱚ ᱵᱟᱝ ᱦᱚᱸ ᱠᱩᱲᱟᱹᱣ ᱫᱟᱲᱮᱭᱟᱜᱼᱟ᱾ ᱟᱨ 150 ᱞᱟᱹᱭ ᱠᱟᱫᱟ, 150 ᱚᱱᱠᱟ ᱫᱚ ᱵᱟᱝᱟ᱾ ᱦᱮᱸ, ᱟᱢ ᱯᱮᱭᱟ, ᱯᱩᱱᱭᱟ, ᱢᱚᱬᱮ ᱜᱚᱴᱟᱝ, ᱛᱩᱨᱩᱭ ᱜᱚᱴᱟᱝ ᱠᱚᱢ ᱦᱚᱸ ᱫᱟᱲᱮᱭᱟᱛᱟᱢᱟ, ᱵᱟᱹᱲᱛᱤ ᱦᱩᱭ ᱫᱟᱲᱮᱭᱟᱛᱟᱢᱟ᱾ ᱟᱪᱪᱷᱟ, ᱟᱪᱪᱷᱟ᱾ ᱛᱚᱵᱮ ᱪᱮᱥᱴᱟᱭ ᱦᱩᱭᱩᱜᱼᱟ ᱤᱱᱟᱹᱜ ᱜᱟᱱ ᱵᱷᱤᱛᱤᱨ ᱛᱮ ᱚᱞ ᱨᱮᱭᱟᱜ᱾ ᱦᱮᱸ᱾ ᱟᱪᱪᱷᱟ, ᱟᱨ ᱢᱤᱫᱴᱟᱝ ᱛᱟᱦᱮᱱᱟ ᱚᱱᱚᱞ ᱯᱟᱦᱴᱟ ᱠᱷᱚᱱ ᱜᱮ, ᱚᱱᱟ ᱦᱚᱸ 5 ᱱᱚᱢᱵᱚᱨ ᱨᱮᱭᱟᱜ᱾ ᱦᱮᱸ᱾ ᱤᱱᱠᱟᱹ ᱠᱟᱛᱮ ᱟᱨ ᱜᱟᱭᱟᱱ ᱢᱤᱫᱴᱟᱝ ᱛᱟᱦᱮᱱᱟ᱾ ᱜᱟᱭᱟᱱ ᱫᱚ ᱚᱸᱰᱮ ᱫᱚ ᱱᱚᱣᱟ ᱡᱟᱦᱟᱸ ᱛᱤᱞᱠᱟᱹ ᱢᱟᱹᱡᱷᱤ ᱧᱩᱛᱩᱢ ᱛᱮ ᱡᱟᱦᱟᱸ ᱜᱟᱭᱟᱱ ᱢᱮᱱᱟᱜᱼᱟ, ᱚᱱᱟ ᱜᱟᱭᱟᱱ ᱠᱷᱚᱱ 4 ᱱᱚᱢᱵᱚᱨ ᱨᱮᱭᱟᱜ ᱛᱟᱦᱮᱱᱟ᱾ ᱦᱮᱸ, ᱚᱸᱰᱮ ᱫᱚ 125 ᱜᱚᱴᱟᱝ ᱟᱹᱲᱟᱹ ᱛᱮ ᱚᱞ ᱦᱩᱭᱩᱜᱼᱟ᱾ ᱦᱮᱸ, ᱤᱱᱠᱟᱹᱱᱟᱜ ᱠᱟᱱᱟ᱾ ᱟᱨ ᱤᱱᱟᱹ ᱛᱟᱭᱚᱢ ᱢᱮᱱᱟᱜᱼᱟ ᱠᱩᱱᱤ, ᱠᱩᱱᱤ ᱧᱩᱛᱩᱢᱟᱱ ᱢᱤᱫᱴᱟᱝ ᱜᱟᱢᱟᱢ ᱢᱮᱱᱟᱜᱼᱟ᱾ ᱚᱱᱟ ᱠᱷᱚᱱ ᱵᱟᱨᱭᱟ ᱠᱩᱠᱞᱤ ᱛᱟᱦᱮᱱᱟ, 5 ᱱᱚᱢᱵᱚᱨ ᱠᱟᱛᱮ᱾ ᱚᱱᱟ ᱫᱚ ᱞᱟᱹᱭᱟ 150 ᱜᱚᱴᱟᱝ ᱟᱹᱲᱟᱹ ᱛᱮ᱾ ᱟᱪᱪᱷᱟ᱾ ᱦᱮᱸ᱾ ᱟᱨ ᱤᱱᱟᱹ ᱛᱟᱭᱚᱢ ᱟᱨ ᱢᱤᱫᱴᱟᱝ ᱛᱟᱦᱮᱱᱟ ᱤᱝᱞᱤᱥ ᱠᱷᱚᱱ ᱥᱟᱱᱛᱟᱲᱤ᱾ ᱟᱪᱪᱷᱟ᱾ ᱦᱮᱸ, ᱤᱝᱞᱤᱥ ᱛᱮ ᱢᱤᱫᱴᱟᱝ ᱵᱟᱨ ᱯᱮ ᱞᱟᱭᱤᱱ ᱨᱮᱭᱟᱜ ᱢᱤᱫᱴᱟᱝ ᱛᱟᱦᱮᱸᱭᱮᱱᱟ ᱠᱟᱛᱷᱟ᱾ ᱟᱫᱚ ᱚᱱᱟᱜᱮ ᱥᱟᱱᱛᱟᱲᱤ ᱛᱮ ᱚᱞ ᱦᱚᱪᱚ ᱦᱩᱭᱩᱜᱼᱟ᱾ ᱦᱮᱸ᱾ ᱟᱫᱚ ᱚᱱᱮ ᱡᱟᱦᱟᱸ ᱛᱟᱦᱮᱱ ᱠᱟᱱ ᱫᱚ ᱤᱝᱞᱤᱥ ᱛᱮ, ᱚᱱᱟ ᱫᱚ ᱚᱞ ᱨᱟᱠᱟᱵ ᱨᱮᱭᱟᱜ ᱞᱟᱹᱠᱛᱤ ᱵᱟᱹᱱᱩᱜᱼᱟ᱾ ᱦᱮᱸ᱾ ᱫᱟᱜᱽ ᱱᱚᱢᱵᱚᱨ ᱮᱢ ᱠᱟᱛᱮ ᱟᱫᱚ ᱪᱮᱫ ᱮ ᱞᱟᱹᱭ ᱠᱮᱫᱟ, ᱚᱱᱟᱜᱮ ᱥᱟᱱᱛᱟᱲᱤ ᱛᱮ ᱚᱞ ᱩᱪᱟᱹᱲ ᱞᱮᱠᱷᱟᱱ ᱜᱮ ᱦᱩᱭᱱᱟ᱾ ᱛᱟᱦᱞᱮ ᱮᱴᱟᱜ ᱮᱴᱟᱜ ᱠᱩᱠᱞᱤ ᱥᱟᱠᱟᱢ ᱦᱚᱸ ᱡᱟᱦᱟᱸ ᱢᱮᱱᱟᱜ ᱟᱠᱟᱫᱟ, ᱚᱱᱟ ᱦᱚᱸᱛᱚ ᱠᱩᱠᱞᱤ ᱥᱟᱠᱟᱢ ᱫᱚ ᱦᱮᱸ, ᱵᱟᱝ, ᱠᱩᱠᱞᱤ ᱫᱚ ᱚᱞ ᱨᱮᱭᱟᱜ ᱞᱟᱹᱠᱛᱤ ᱵᱟᱹᱱᱩᱜᱼᱟ᱾ ᱞᱟᱹᱠᱛᱤ ᱵᱟᱹᱱᱩᱜᱼᱟ᱾ ᱠᱩᱠᱞᱤ ᱫᱚ ᱚᱞ ᱨᱮᱭᱟᱜ ᱞᱟᱹᱠᱛᱤ ᱵᱟᱹᱱᱩᱜᱼᱟ᱾ ᱟᱢ ᱫᱚ ᱫᱟᱜᱽ ᱱᱚᱢᱵᱚᱨ ᱮᱢ ᱠᱟᱛᱮ ᱚᱞ ᱞᱮᱠᱷᱟᱱ ᱜᱮ᱾ ᱛᱮᱞᱟ, ᱥᱚᱡᱷᱮ ᱢᱚᱡᱷᱮ᱾ ᱛᱮᱞᱟ᱾ ᱫᱟᱜᱽ ᱱᱚᱢᱵᱚᱨ ᱮᱢ ᱠᱟᱛᱮ ᱥᱚᱡᱷᱮ ᱢᱚᱡᱷᱮ ᱛᱮᱞᱟ ᱚᱞ ᱞᱮᱠᱷᱟᱱ ᱜᱮ ᱦᱩᱭᱩᱜᱼᱟ᱾ ᱟᱨ ᱤᱱᱟᱹ ᱛᱟᱭᱚᱢ ᱛᱟᱦᱮᱱᱟ ᱜᱟᱯᱟᱞᱢᱟᱨᱟᱣ᱾ ᱦᱮᱸ, ᱜᱟᱯᱟᱞᱢᱟᱨᱟᱣ ᱫᱚ 150 ᱜᱚᱴᱟᱝ ᱟᱹᱲᱟᱹ ᱢᱩᱫᱽᱨᱮ ᱚᱞ ᱨᱮᱭᱟᱜ ᱠᱟᱛᱷᱟ ᱠᱟᱱᱟ᱾ ᱜᱟᱯᱟᱞᱢᱟᱨᱟᱣ ᱵᱟᱝᱠᱷᱟᱱ ᱵᱚᱨᱜᱚᱱ ᱚᱞ᱾ ᱵᱚᱨᱜᱚᱱ᱾ ᱟᱫᱚ ᱜᱟᱯᱟᱞᱢᱟᱨᱟᱣ ᱫᱚ ᱫᱟᱹᱭᱠᱟᱹ ᱞᱮᱠᱟᱛᱤᱧ ᱞᱟᱹᱭᱟ, ᱢᱚᱱᱮ ᱠᱟᱜ ᱵᱚᱱ ᱱᱚᱜᱼᱚᱭ ᱡᱮᱢᱚᱱ ᱰᱮᱝᱜᱩ ᱟᱡᱟᱨ, ᱡᱩᱫᱤ ᱦᱟᱸᱜ ᱢᱚᱱᱮ ᱠᱟᱜ ᱵᱚᱱ, ᱡᱮ ᱰᱮᱝᱜᱩ ᱟᱡᱟᱨ ᱴᱮᱠᱟᱣ ᱫᱟᱨᱟᱢ ᱞᱟᱹᱜᱤᱫ ᱵᱟᱨᱭᱟ ᱜᱟᱛᱮ ᱠᱤᱱᱟᱜ ᱜᱟᱯᱟᱞᱢᱟᱨᱟᱣ ᱚᱞ᱾ ᱟᱪᱪᱷᱟ᱾ ᱦᱮᱸ, ᱡᱟᱦᱟᱸ ᱫᱚ ᱵᱟᱝᱞᱟ ᱛᱮᱠᱚ ᱞᱟᱹᱭᱟ ᱠᱚᱛᱷᱳᱯᱚᱠᱚᱛᱷᱚᱱ᱾ ᱠᱚᱛᱷᱳᱯᱚᱠᱚᱛᱷᱚᱱ, ᱦᱮᱸ᱾ ᱦᱮᱸ᱾ ᱟᱨ ᱢᱤᱫᱴᱮᱱ ᱵᱟᱠᱷᱟᱡ ᱫᱚ ᱛᱟᱦᱮᱱᱟ ᱵᱚᱨᱜᱚᱱ ᱚᱞ᱾ ᱵᱚᱨᱜᱚᱱ ᱚᱞ᱾ ᱵᱚᱨᱜᱚᱱ ᱫᱚ ᱢᱚᱱᱮ ᱠᱟᱜ ᱵᱚᱱ ᱱᱚᱜᱼᱚᱭ ᱦᱟᱸᱜ ᱯᱟᱹᱨᱥᱤ ᱡᱤᱛᱠᱟᱹᱨ ᱢᱟᱦᱟ ᱦᱟᱞᱮ ᱧᱚᱜ ᱜᱮ ᱢᱟᱱᱟᱣ ᱯᱟᱨᱚᱢᱮᱱᱟ ᱰᱤᱥᱮᱢᱵᱚᱨ ᱪᱟᱸᱫᱳ ᱨᱮ᱾ ᱟᱫᱚ ᱱᱚᱝᱠᱟ ᱢᱤᱫᱴᱮᱱ ᱠᱩᱠᱞᱤ ᱛᱟᱦᱮᱸᱭᱮᱱᱟ ᱡᱩᱫᱤ, ᱡᱮ ᱟᱯᱮᱭᱟᱜ ᱵᱤᱨᱫᱟᱹᱜᱟᱲ ᱨᱮ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱢᱟᱱᱟᱣ ᱵᱟᱵᱚᱫ ᱛᱮ ᱠᱷᱚᱵᱚᱨ ᱠᱟᱜᱚᱡᱽ ᱨᱮ ᱚᱱᱟ ᱨᱮᱭᱟᱜ ᱵᱚᱨᱱᱚᱱ ᱩᱪᱟᱹᱲ ᱞᱟᱹᱜᱤᱫ ᱛᱮ ᱟᱢ ᱫᱚ ᱢᱤᱫᱴᱟᱝ ᱵᱚᱨᱱᱚᱱ ᱚᱞ ᱢᱮ᱾ ᱟᱫᱚ ᱡᱟᱦᱟᱸ ᱜᱮ ᱢᱤᱫᱴᱟᱝ, ᱚᱱᱟ ᱫᱚ 5 ᱱᱚᱢᱵᱚᱨ ᱨᱮᱭᱟᱜ ᱠᱟᱱᱟ᱾ ᱟᱨ 150 ᱜᱚᱴᱟᱝ ᱟᱹᱲᱟᱹ ᱢᱩᱫᱽᱨᱮ ᱚᱞ ᱦᱩᱭᱩᱜᱼᱟ᱾ ᱟᱪᱪᱷᱟ᱾ ᱟᱨ ᱤᱱᱟᱹ ᱛᱟᱭᱚᱢ ᱢᱤᱫᱴᱟᱝ ᱜᱟᱱᱟᱝ ᱛᱟᱦᱮᱱᱟ᱾ ᱜᱟᱱᱟᱝ ᱫᱚ 10 ᱱᱚᱢᱵᱚᱨ ᱨᱮᱭᱟᱜ ᱠᱟᱱᱟ᱾ ᱟᱫᱚ ᱯᱮᱭᱟ ᱛᱟᱦᱮᱱᱟ, ᱯᱮᱭᱟ ᱢᱩᱫᱽᱨᱮ ᱢᱤᱫᱴᱟᱝ ᱚᱞ ᱦᱩᱭᱩᱜᱼᱟ᱾ ᱦᱮᱸ, ᱟᱫᱚ ᱚᱱᱟ ᱫᱚ ᱟᱹᱰᱤ ᱞᱮᱠᱟᱱᱟᱜ ᱛᱟᱦᱮᱱᱟ᱾ ᱡᱟᱹᱥᱛᱤ ᱧᱮᱞ ᱟᱠᱟᱱᱟ ᱯᱮ ᱞᱮᱠᱟᱱᱟᱜ, ᱡᱮᱢᱚᱱ ᱥᱟᱬᱮᱥ ᱯᱟᱦᱴᱟ ᱠᱷᱚᱱᱟᱜ ᱛᱟᱦᱮᱸ ᱫᱟᱲᱮᱭᱟᱜᱼᱟ, ᱡᱮ ᱫᱤᱱᱟᱹᱢ ᱡᱤᱭᱚᱱ ᱨᱮ ᱥᱟᱬᱮᱥ ᱨᱮᱭᱟᱜ ᱮᱱᱮᱢ, ᱥᱮ ᱢᱟᱱᱣᱟ ᱠᱚᱣᱟᱜ ᱞᱟᱦᱟᱱᱛᱤ ᱨᱮ, ᱢᱟᱱᱣᱟ ᱡᱟᱹᱛᱤᱭᱟᱜ ᱞᱟᱦᱟᱱᱛᱤ ᱨᱮ ᱥᱟᱬᱮᱥ ᱨᱮᱭᱟᱜ ᱮᱱᱮᱢ, ᱦᱩᱭ ᱫᱟᱲᱮᱭᱟᱜᱼᱟ ᱥᱟᱬᱮᱥ ᱨᱮᱭᱟᱜ ᱵᱩᱜᱤ ᱟᱨ ᱵᱟᱹᱲᱤᱡ ᱱᱚᱝᱠᱟᱱᱟᱜ᱾ ᱟᱪᱪᱷᱟ, ᱟᱸᱫᱷᱟ ᱯᱟᱹᱛᱭᱟᱹᱣ ᱠᱷᱚᱱ ᱦᱚᱸ ᱛᱟᱦᱮᱸ ᱫᱟᱲᱮᱭᱟᱜᱼᱟ᱾ ᱦᱮᱸ, ᱟᱨ ᱱᱩᱠᱩ ᱧᱩᱢ ᱩᱨᱩᱢ ᱡᱟᱦᱟᱸ ᱚᱱᱚᱞᱤᱭᱟᱹ, ᱚᱱᱚᱬᱦᱤᱭᱟᱹ ᱥᱮ ᱟᱹᱠᱤᱞᱟᱱ ᱠᱚ ᱥᱮ ᱦᱩᱞᱜᱟᱹᱨᱤᱭᱟᱹ ᱠᱚ, ᱱᱚᱝᱠᱟᱱ ᱠᱚ ᱯᱟᱦᱴᱟ ᱠᱷᱚᱱᱟᱜ ᱦᱚᱸ ᱛᱟᱦᱮᱸ ᱫᱟᱲᱮᱭᱟᱜᱼᱟ᱾ ᱛᱤᱱᱟᱹᱜ ᱜᱟᱱ ᱟᱹᱲᱟᱹᱛᱮ ᱱᱚᱣᱟ ᱫᱚ? ᱟᱫᱚ ᱱᱚᱣᱟ ᱫᱚ 400 ᱜᱟᱱ ᱟᱹᱲᱟᱹᱛᱮ ᱚᱞ ᱨᱮᱭᱟᱜ ᱠᱟᱛᱷᱟ ᱠᱟᱱᱟ᱾ ᱢᱟᱨᱟᱝ ᱜᱮᱭᱟ, ᱢᱟᱨᱟᱝ ᱜᱮᱭᱟ, ᱦᱮᱸ, 10 ᱱᱚᱢᱵᱚᱨ ᱨᱮᱭᱟᱜ ᱠᱟᱱᱟ ᱛᱚ᱾ ᱟᱫᱚ ᱦᱮᱸ, 400 ᱜᱟᱱ ᱟᱹᱲᱟᱹ, ᱚᱱᱟ ᱢᱟ ᱦᱟᱸᱜ ᱞᱮᱠᱷᱟ ᱢᱟ ᱵᱟᱝ ᱜᱟᱱᱚᱜᱼᱟ ᱡᱮ ᱤᱧ ᱞᱮᱠᱷᱟᱭᱤᱧ ᱱᱤᱛᱚᱜ ᱚᱞ ᱚᱞ ᱛᱮ, ᱚᱱᱠᱟ ᱫᱚ ᱵᱟᱝ ᱠᱟᱱ ᱜᱮᱭᱟ᱾ ᱚᱱᱠᱟ ᱠᱟᱹᱡ ᱠᱚᱢ ᱵᱮᱥᱤ ᱞᱮᱱ ᱨᱮᱦᱚᱸ ᱚᱱᱠᱟ ᱫᱚ ᱮᱴᱠᱮᱴᱚᱬᱮ ᱵᱟᱝ ᱠᱟᱱᱟ, ᱛᱚᱵᱮ ᱧᱮᱞ ᱦᱩᱭᱩᱜᱼᱟ ᱡᱮ 400 ᱜᱟᱱ ᱟᱹᱲᱟᱹ ᱢᱩᱫᱽ ᱨᱮᱜᱮ ᱚᱞ ᱦᱩᱭᱩᱜ ᱛᱤᱧ ᱢᱟ᱾ ᱟᱪᱪᱷᱟ, ᱱᱚᱰᱮ ᱞᱟᱝ ᱦᱤᱡᱩᱜᱼᱟ, ᱯᱟᱹᱴᱷᱩᱣᱟᱹ ᱠᱚ ᱟᱠᱚᱣᱟᱜ ᱡᱟᱦᱟᱸ ᱮᱴᱠᱮᱴᱚᱬᱮ ᱠᱚ ᱦᱤᱡᱩᱜ ᱜᱮᱭᱟ, ᱡᱮᱢᱚᱱ ᱠᱤᱪᱷᱩ ᱠᱤᱪᱷᱩ ᱚᱞ ᱥᱚᱢᱚᱭ ᱨᱮ ᱚᱞ ᱠᱮᱜᱼᱟ ᱠᱚ, ᱚᱸᱰᱮ ᱦᱚᱭᱛᱳ ᱦᱤᱲᱤᱡ ᱮᱱ ᱛᱟᱠᱚᱣᱟ᱾ ᱚᱱᱟ ᱫᱚ ᱫᱚᱢᱮ ᱠᱚ ᱠᱟᱴᱟᱣ ᱮᱫᱟ᱾ ᱚᱠᱟ ᱞᱮᱠᱟ ᱠᱚ ᱦᱤᱲᱤᱡᱟᱜ ᱠᱟᱱᱟ, ᱡᱩᱫᱤᱢ ᱤᱭᱟᱹ ᱞᱮᱠᱷᱟᱱ? ᱟᱨ ᱱᱚᱰᱮ ᱯᱟᱹᱴᱷᱩᱣᱟᱹ ᱠᱚ ᱢᱤᱫᱴᱟᱝ ᱜᱮ ᱩᱭᱦᱟᱹᱨ ᱫᱚᱦᱚ ᱦᱩᱭᱩᱜ ᱛᱟᱠᱚᱣᱟ, ᱡᱟᱦᱟᱸ ᱠᱩᱠᱞᱤ ᱨᱮᱭᱟᱜ ᱛᱮᱞᱟᱭ ᱚᱞ ᱮᱫᱟ, ᱚᱱᱟ ᱨᱮᱭᱟᱜ ᱡᱟᱦᱟᱸ ᱫᱟᱜᱽ ᱱᱚᱢᱵᱚᱨ ᱠᱟᱱ ᱫᱚ, ᱚᱱᱟ ᱫᱚ ᱯᱩᱥᱴᱟᱹ ᱯᱩᱥᱴᱤ ᱚᱞ ᱦᱩᱭᱩᱜᱼᱟ᱾ ᱡᱮᱞᱮᱠᱟ ᱢᱤᱫᱴᱮᱱ ᱫᱟᱹᱭᱠᱟᱹᱧ ᱞᱟᱹᱭᱟ ᱦᱟᱸᱜ, ᱟᱵᱚᱱᱟᱜ 5 ᱟᱨ 4 ᱥᱩᱨ ᱥᱩᱨ ᱧᱚᱜ ᱜᱮᱭᱟ᱾ 5 ᱨᱮᱫᱚ ᱵᱚᱦᱚᱜ ᱴᱷᱮᱱ ᱵᱷᱤᱲᱟᱹᱣ ᱜᱮᱭᱟ, 4 ᱨᱮᱫᱚ 5 ᱪᱮᱛᱟᱱ ᱨᱮ ᱵᱷᱤᱲᱟᱹᱣ ᱜᱮᱭᱟ, 5 ᱨᱮᱫᱚ ᱵᱟᱝ ᱵᱷᱤᱲᱟᱹᱣᱟ᱾ ᱦᱮᱸ᱾ ᱟᱫᱚ ᱱᱚᱝᱠᱟ ᱟᱞᱚ ᱦᱩᱭᱩᱜ ᱢᱟ, 4 ᱠᱟᱱᱟ ᱥᱮ 5 ᱠᱟᱱᱟ, ᱚᱱᱠᱟ ᱴᱷᱟᱹᱣᱠᱟᱹ ᱨᱮ ᱟᱞᱚ ᱮᱴᱠᱮᱴᱚᱬᱮᱜ ᱢᱟ, ᱯᱩᱥᱴᱟᱹᱣ ᱥᱟᱺᱦᱤᱡ ᱚᱞ ᱦᱩᱭᱩᱜᱼᱟ᱾ ᱟᱫᱚ ᱡᱩᱫᱤ ᱡᱟᱦᱟᱸ ᱴᱷᱮᱱ ᱚᱞ ᱚᱞ ᱛᱮ ᱡᱩᱫᱤ ᱦᱤᱲᱤᱡ ᱢᱮᱱᱛᱮ ᱢᱚᱱᱮ ᱠᱮᱫᱟᱭ ᱯᱟᱹᱴᱷᱩᱣᱟᱹ, ᱡᱮ ᱱᱚᱣᱟ ᱦᱤᱲᱤᱡ ᱮᱱ ᱛᱤᱧᱟ, ᱱᱚᱣᱟ ᱫᱚᱧ ᱜᱮᱫ ᱜᱤᱰᱤᱭᱟ, ᱛᱟᱦᱞᱮ ᱢᱤᱫ ᱫᱷᱟᱣ ᱜᱟᱱ ᱚᱨᱟᱜ ᱠᱷᱟᱱ ᱜᱮ ᱦᱩᱭᱩᱜᱼᱟ᱾ ᱫᱚᱢᱮ ᱡᱚᱰᱮ ᱵᱮᱫᱲᱮ ᱦᱩᱭᱩᱜ ᱚᱱᱠᱟ ᱫᱚ ᱞᱟᱹᱠᱛᱤ ᱵᱟᱝ ᱠᱟᱱᱟ᱾ ᱤᱱᱟᱹ ᱛᱮᱜᱮ ᱵᱩᱡᱷᱟᱹᱣᱟ, ᱡᱟᱦᱟᱸᱭ ᱵᱤᱱᱟᱹ ᱞᱮᱠᱷᱟ ᱧᱮᱞ ᱫᱚ ᱩᱱᱤ ᱵᱩᱡᱷᱟᱹᱣᱟᱭ ᱡᱮ ᱱᱚᱣᱟ ᱫᱚᱭ ᱜᱮᱫ ᱟᱠᱟᱫ ᱛᱟᱭᱟ᱾ ᱟᱪᱪᱷᱟ, ᱢᱩᱪᱟᱹᱫ ᱥᱮᱫ ᱞᱟᱝ ᱦᱤᱡᱩᱜ ᱠᱟᱱᱟ ᱦᱟᱸᱜ᱾ ᱱᱤᱭᱟᱹ ᱜᱮ ᱢᱩᱪᱟᱹᱫ ᱥᱮᱫ ᱞᱟᱝ ᱪᱟᱞᱟᱜᱼᱟ᱾ ᱪᱟᱞᱟᱣ ᱫᱚ ᱱᱤᱭᱟᱹ ᱜᱮ ᱞᱟᱹᱭ ᱛᱟᱵᱚᱱᱟ, ᱯᱟᱹᱴᱷᱩᱣᱟᱹ ᱠᱚ ᱚᱠᱟ ᱞᱮᱠᱟ ᱛᱮᱠᱚ ᱚᱞ ᱞᱮᱠᱷᱟᱱ ᱡᱟᱹᱥᱛᱤ ᱱᱟᱢᱵᱟᱨ ᱠᱚ ᱧᱟᱢ ᱫᱟᱲᱮᱭᱟᱜᱼᱟ ᱟᱠᱚᱣᱟᱜ, ᱢᱟᱱᱮ? ᱟᱫᱚ ᱱᱚᱣᱟ ᱫᱚ ᱡᱟᱹᱥᱛᱤ ᱧᱟᱢ ᱨᱮᱭᱟᱜ ᱢᱤᱫᱴᱮᱱ ᱩᱯᱟᱹᱭ ᱦᱩᱭᱩᱜ ᱠᱟᱱᱟ, ᱯᱳᱭᱞᱳ ᱠᱟᱛᱷᱟ ᱦᱩᱭᱩᱜ ᱠᱟᱱᱟ, ᱚᱠᱟᱴᱟᱜ ᱵᱮᱥ ᱮ ᱵᱩᱡᱷᱟᱹᱣ ᱮᱫᱟ ᱯᱟᱹᱴᱷᱩᱣᱟᱹ, ᱡᱮ ᱱᱚᱣᱟᱴᱟᱜ ᱟᱹᱰᱤ ᱥᱚᱦᱞᱮ ᱜᱮᱛᱤᱧᱟ, ᱯᱟᱲᱦᱟᱣ ᱠᱟᱹᱫᱟᱹᱧ, ᱤᱧ ᱫᱚ ᱚᱱᱟ ᱢᱟᱲᱟᱝ ᱤᱧ ᱚᱞᱟ, ᱚᱱᱟ ᱠᱚ ᱯᱳᱭᱞᱳᱧ ᱚᱞᱟ᱾ ᱫᱟᱜᱽ ᱱᱚᱢᱵᱚᱨ ᱴᱷᱤᱠ ᱠᱟᱛᱮ, ᱴᱷᱤᱠ ᱴᱷᱟᱠ ᱚᱞ ᱠᱟᱛᱮ, ᱡᱩᱫᱤ ᱢᱩᱪᱟᱹᱫ ᱥᱮᱱᱟᱜ ᱡᱩᱫᱤ ᱵᱮᱥ ᱵᱩᱡᱷᱟᱹᱣ ᱮᱫᱟ, ᱚᱱᱟ ᱵᱷᱟᱜᱮ ᱴᱷᱤᱠᱤᱧ ᱵᱟᱲᱟᱭᱟ, ᱚᱱᱟ ᱜᱮ ᱯᱳᱭᱞᱳ ᱚᱞ ᱞᱟᱹᱠᱛᱤ ᱠᱟᱱᱟ᱾ ᱤᱱᱟᱹ ᱛᱟᱭᱚᱢ ᱱᱟᱥᱮ ᱱᱟᱥᱮ ᱡᱟᱦᱟᱸᱭ ᱩᱭᱦᱟᱹᱨ ᱮᱫᱟ, ᱱᱟᱥᱮ ᱱᱟᱥᱮ ᱡᱟᱦᱟᱸᱭ ᱵᱟᱰᱟᱭᱟ, ᱚᱱᱟᱴᱟᱜ ᱤᱱᱟᱹ ᱛᱟᱭᱚᱢ᱾ ᱟᱨ ᱛᱮᱥᱟᱨ ᱫᱚ ᱦᱩᱭᱩᱜ ᱠᱟᱱᱟ, ᱩᱭᱦᱟᱹᱨ ᱩᱭᱦᱟᱹᱨ ᱛᱮ, ᱵᱮᱱᱟᱣ ᱵᱮᱱᱟᱣ ᱛᱮᱧ ᱚᱞᱟ, ᱱᱟᱥᱮ ᱱᱟᱥᱮᱧ ᱵᱟᱰᱟᱭᱟ, ᱚᱱᱟ ᱠᱚᱫᱚ ᱢᱩᱪᱟᱹᱫ ᱨᱮ, ᱪᱮᱫᱟᱜ ᱚᱠᱛᱚ ᱞᱟᱜᱟᱜᱼᱟ ᱛᱚ᱾ ᱟᱫᱚ ᱱᱚᱣᱟ ᱨᱮ ᱡᱟᱦᱟᱸ ᱯᱟᱹᱴᱷᱩᱣᱟᱹᱭ ᱡᱟᱦᱟᱸᱭ ᱚᱞ ᱫᱚ, ᱚᱱᱟ ᱫᱚ ᱦᱩᱭᱩᱜ ᱠᱟᱱᱟ ᱴᱩ ᱫᱟ ᱯᱚᱭᱮᱱᱴ᱾ ᱟᱪᱪᱷᱟ᱾ ᱯᱚᱭᱮᱱᱴ ᱡᱮᱢᱚᱱ ᱴᱷᱤᱠ ᱴᱷᱟᱠ ᱛᱟᱦᱮᱱ ᱢᱟ᱾ ᱦᱮᱸ, ᱡᱮ ᱱᱚᱝᱠᱟ ᱟᱞᱚ ᱦᱩᱭᱩᱜ ᱢᱟ, ᱦᱟᱱᱮ ᱮᱦᱚᱵ ᱟᱠᱟᱫ ᱛᱮ ᱦᱟᱱᱮ ᱵᱤᱸᱫᱤ ᱥᱩᱛᱟᱹᱢ ᱞᱮᱠᱟ ᱚᱞᱮᱫ ᱜᱮᱭᱟ, ᱚᱞᱮᱫ ᱜᱮᱭᱟ, ᱚᱱᱠᱟ ᱫᱚ ᱵᱟᱝᱟ᱾ ᱚᱱᱟ ᱚᱞ ᱵᱷᱤᱛᱤᱨ ᱨᱮ ᱢᱤᱫᱴᱟᱝ ᱯᱚᱭᱮᱱᱴ ᱛᱟᱦᱮᱱ ᱢᱟ᱾ ᱯᱷᱟᱨᱪᱟ ᱯᱷᱟᱨᱪᱤ ᱵᱩᱡᱷᱟᱹᱜ ᱢᱟ ᱡᱮ ᱱᱚᱣᱟ ᱞᱟᱹᱭ ᱵᱩᱡᱷᱟᱹᱣ ᱮ ᱠᱟᱱᱟ᱾ ᱱᱚᱣᱟ ᱡᱮᱢᱚᱱ ᱵᱤᱱᱤᱰᱤᱭᱟᱹᱭ ᱵᱩᱡᱷᱟᱹᱣ ᱫᱟᱲᱮᱭᱟᱜ ᱢᱟ᱾ ᱚᱱᱠᱟ ᱞᱟᱹᱭ ᱛᱮᱱᱟᱜ ᱫᱚ ᱱᱚᱰᱮ ᱜᱮ ᱛᱟᱦᱮᱸᱭᱮᱱᱟ᱾ ᱡᱩᱫᱤ ᱟᱨᱦᱚᱸ ᱚᱱᱠᱟᱱ ᱠᱩᱠᱞᱤ ᱠᱚ ᱛᱟᱦᱮᱱ ᱛᱟᱵᱚᱱ ᱠᱷᱟᱱ, ᱟᱯᱮᱭᱟᱜ ᱴᱷᱮᱱ ᱠᱷᱚᱱ ᱱᱚᱣᱟ ᱜᱮ ᱞᱟᱹᱭ ᱛᱟᱵᱚᱱ ᱯᱮ᱾ ᱛᱟᱭᱚᱢ ᱫᱟᱨᱟᱢ ᱨᱤᱠᱟᱹ ᱦᱩᱭᱩᱜᱼᱟ, ᱟᱯᱮᱭᱟᱜ ᱡᱟᱦᱟᱸ ᱟᱱᱟᱴ ᱮᱴᱠᱮᱴᱚᱬᱮ ᱠᱚ, ᱱᱚᱣᱟ ᱥᱚᱦᱞᱮ ᱦᱩᱭᱩᱜᱼᱟ᱾ ᱢᱟ ᱱᱤᱛᱚᱜ ᱫᱚ ᱱᱤᱝᱠᱟᱹ ᱜᱮ, ᱱᱟᱯᱟᱭ ᱛᱮ ᱵᱤᱱᱤᱰ ᱮᱢ ᱛᱟᱵᱚᱱ ᱯᱮ᱾ ᱢᱟ ᱥᱟᱱᱟᱢ ᱠᱚᱜᱮ, ᱢᱟ ᱜᱚᱢᱠᱮ ᱡᱚᱦᱟᱨ ᱜᱮ᱾ ᱡᱚᱦᱟᱨ, ᱦᱮᱸ᱾